ᱪᱟᱞᱟᱜᱼᱟ᱾ ᱚᱱᱟ ᱵᱤᱨ ᱛᱚ? ᱦᱳᱭ᱾ ᱦᱚᱸ, ᱦᱚᱸ᱾ ᱚᱱᱟ ᱵᱤᱨ ᱥᱮᱸᱫᱽᱨᱟ ᱟᱞᱚᱯᱮ ᱪᱟᱞᱟᱜᱼᱟ᱾ ᱟᱨ ᱱᱩᱠᱩ ᱠᱚ ᱞᱟᱹᱭᱟ, ᱱᱚᱣᱟ ᱵᱤᱨ ᱟᱯᱮ ᱦᱚᱸ ᱟᱲᱟᱜ ᱥᱤᱫ ᱫᱚ ᱮᱠᱵᱟᱨᱮ ᱟᱞᱚᱯᱮ ᱪᱟᱞᱟᱜᱼᱟ᱾ ᱮᱠᱵᱟᱨᱮ ᱟᱞᱚᱯᱮ ᱪᱟᱞᱟᱜᱼᱟ᱾ ᱟᱫᱚ ᱛᱮᱦᱮᱧ ᱠᱚ ᱪᱟᱞᱟᱜᱼᱟ, ᱜᱟᱯᱟ ᱠᱚ ᱪᱟᱞᱟᱜᱼᱟ, ᱥᱤᱧ ᱵᱤᱨ, ᱢᱟᱱ ᱵᱤᱨ, ᱜᱚᱴᱟ ᱜᱮᱠᱚ ᱥᱮᱸᱫᱽᱨᱟᱭᱮᱫᱼᱟ᱾ ᱦᱚᱸ᱾ ᱟᱫᱚ ᱦᱟᱸᱜ ᱪᱮᱫᱟᱜ ᱱᱩᱠᱩ ᱫᱚ ᱵᱟᱠᱚ ᱪᱟᱞᱟᱣ ᱦᱚᱪᱚᱣᱟᱜ ᱠᱟᱱᱟ ᱠᱟᱛᱷᱟ ᱫᱚ? ᱵᱟᱵᱟ ᱫᱚ ᱪᱮᱫᱟᱜ ᱚᱱᱛᱮ ᱪᱟᱞᱟᱜ ᱵᱟᱝᱟᱭ ᱞᱟᱹᱭᱟᱫ ᱞᱮᱱᱟ, ᱟᱨ ᱟᱭᱳ ᱫᱚ ᱪᱮᱫᱟᱜ ᱚᱱᱛᱮ ᱟᱲᱟᱜ ᱥᱤᱫ ᱫᱚ ᱪᱟᱞᱟᱜ ᱵᱟᱝᱟᱭ ᱞᱟᱹᱭᱟᱫ ᱞᱮᱱᱟ? ᱟᱫᱚ ᱛᱮᱦᱮᱧ ᱫᱚ ᱱᱚᱛᱮ ᱜᱮᱵᱚᱱ ᱪᱟᱞᱟᱜᱼᱟ᱾ ᱱᱚᱛᱮ ᱜᱮᱵᱚᱱ ᱪᱟᱞᱟᱜᱼᱟ᱾ ᱦᱳᱭ᱾ ᱟᱫᱚ ᱱᱚᱛᱮ ᱡᱚᱠᱷᱚᱱ ᱠᱚ ᱪᱟᱞᱟᱣ ᱮᱱᱟ, ᱦᱚᱸ᱾ ᱤᱱᱟᱹ ᱫᱚ ᱥᱮᱸᱫᱽᱨᱟᱭᱮᱫᱼᱟ ᱠᱚ᱾ ᱦᱚᱸ᱾ ᱟᱫᱚ ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ ᱡᱚᱠᱷᱚᱱ ᱠᱚ ᱢᱤᱫ ᱴᱷᱮᱱ ᱠᱚ ᱧᱟᱯᱟᱢ ᱮᱱᱟ, ᱦᱚᱸ᱾ ᱟᱫᱚ ᱦᱟᱸᱜ ᱱᱩᱠᱩ ᱢᱟᱠᱚ, ᱢᱟᱱᱮ, ᱜᱤᱫᱟᱹᱨ ᱠᱚᱠᱚ ᱟᱯᱟᱫ ᱟᱠᱟᱱᱟ ᱛᱚ᱾ ᱦᱚᱸ, ᱦᱚᱸ᱾ ᱟᱫᱚ ᱱᱩᱠᱩ ᱫᱚ ᱟᱯᱟᱫ, ᱩᱱ ᱡᱳᱨ ᱠᱚ ᱟᱯᱟᱫ ᱟᱠᱟᱱ ᱫᱚ᱾ ᱦᱚᱸ᱾ ᱟᱫᱚ ᱜᱤᱫᱟᱹᱨ ᱠᱷᱚᱱ ᱫᱚ ᱚᱱᱮ ᱡᱮ ᱵᱚᱭᱦᱟ ᱥᱟᱹᱜᱟᱹᱭ ᱦᱤᱲᱤᱧ ᱠᱟᱛᱮ, ᱦᱚᱸ᱾ ᱱᱤᱛᱚᱜ ᱫᱚᱠᱚ ᱠᱩᱲᱤ ᱠᱚᱲᱟ ᱟᱠᱟᱱᱟ᱾ ᱟᱪᱪᱷᱟ, ᱫᱟᱫᱟ ᱦᱳᱭ, ᱦᱮᱸ᱾ ᱤᱧ ᱵᱟᱹᱧ ᱵᱩᱡᱽ ᱧᱟᱢ ᱞᱮᱫᱟ᱾ ᱟᱪᱪᱷᱟ᱾ ᱢᱟᱱᱮ ᱠᱚᱲᱟ ᱢᱤᱫ ᱵᱤᱨ ᱛᱮᱠᱚ ᱪᱟᱞᱟᱣ ᱠᱟᱱᱟ, ᱦᱳᱭ᱾ ᱟᱨ ᱠᱩᱲᱤ ᱢᱤᱫ ᱵᱤᱨ ᱛᱮᱠᱚ ᱪᱟᱞᱟᱣ ᱠᱟᱱᱟ᱾ ᱦᱳᱭ᱾ ᱠᱚᱲᱟ ᱫᱚ ᱚᱠᱟ ᱵᱤᱨ ᱛᱮᱠᱚ ᱪᱟᱞᱟᱣ ᱞᱮᱱᱟ ᱟᱨ ᱠᱩᱲᱤ ᱫᱚ ᱚᱠᱟ ᱵᱤᱨ ᱛᱮᱠᱚ ᱪᱟᱞᱟᱣ ᱞᱮᱱᱟ? ᱟᱪᱪᱷᱟ᱾ ᱠᱚᱲᱟ ᱫᱚ ᱦᱟᱸᱜ ᱠᱚ ᱛᱟᱦᱮᱸ ᱠᱟᱱᱟ ᱚᱠᱟᱨᱮ? ᱢᱮᱱᱮᱫ ᱫᱚ ᱚᱱᱮ ᱦᱟᱸᱜ ᱚᱠᱟ ᱥᱩᱲᱩᱠᱩᱡ ᱵᱤᱨ ᱵᱚᱱ ᱢᱮᱛᱟᱜ ᱠᱟᱱᱟ᱾ ᱥᱩᱲᱩᱠᱩᱡ ᱵᱤᱨ᱾ ᱦᱳᱭ᱾ ᱟᱪᱪᱷᱟ᱾ ᱟᱫᱚ ᱥᱩᱲᱩᱠᱩᱡ ᱵᱤᱨ ᱫᱚ ᱦᱟᱸᱜ ᱚᱠᱟ ᱞᱮᱠᱟ? ᱯᱟᱪᱮᱫ ᱛᱮ ᱦᱟᱸᱜ ᱵᱟᱵᱟ ᱛᱟᱠᱚ ᱫᱚ ᱚᱱᱮ ᱥᱤᱨᱯᱩᱡ ᱚᱨᱛᱟᱵ ᱯᱷᱟᱜᱩᱣᱟ ᱠᱟᱛᱮ ᱠᱚ ᱛᱟᱦᱮᱸ ᱠᱟᱱᱟ ᱛᱮ, ᱚᱱᱟᱛᱮ ᱥᱩᱲᱩᱠᱩᱡ ᱵᱤᱨ ᱠᱚ ᱢᱮᱛᱟᱜ ᱛᱟᱦᱮᱸᱫ᱾ ᱟᱪᱪᱷᱟ, ᱟᱪᱪᱷᱟ᱾ ᱟᱪᱪᱷᱟ, ᱟᱭᱳ ᱛᱟᱠᱚ ᱚᱠᱟ ᱠᱚ ᱛᱟᱦᱮᱸ ᱠᱟᱱ ᱫᱚ, ᱩᱱᱠᱩ ᱡᱮ ᱦᱟᱸᱜ ᱥᱟᱛ ᱠᱩᱲᱤ, ᱩᱱᱠᱩ ᱫᱚ ᱦᱟᱸᱜ ᱚᱱᱟ ᱫᱚ ᱠᱷᱟᱭᱨᱤ ᱵᱤᱨ ᱨᱮᱠᱚ ᱛᱟᱦᱮᱸ ᱠᱟᱱᱟ᱾ ᱠᱷᱟᱭᱨᱤ ᱵᱤᱨ ᱨᱮᱠᱚ ᱛᱟᱦᱮᱸ ᱠᱟᱱᱟ᱾ ᱦᱳᱭ, ᱠᱷᱟᱭᱨᱤ ᱵᱤᱨ ᱫᱚ ᱱᱚᱝᱠᱟ ᱠᱟᱱᱟ ᱦᱟᱸᱜ, ᱩᱱᱠᱩ ᱫᱚ ᱟᱭᱳ ᱠᱚᱫᱚ ᱠᱟᱹᱴᱤᱡ ᱠᱚ ᱢᱚᱪᱟ ᱧᱚᱜᱚᱜ ᱜᱮᱭᱟ ᱛᱚ᱾ ᱦᱚᱸ, ᱦᱚᱸ᱾ ᱟᱫᱚ ᱱᱤᱛ ᱨᱮᱦᱚᱸ ᱞᱟᱹᱭ ᱜᱮᱭᱟ, "ᱩᱱᱤ ᱠᱩᱲᱤ ᱜᱤᱫᱽᱨᱟᱹ ᱫᱚ ᱫᱚᱢᱮ ᱠᱷᱟᱭᱨᱤ ᱜᱮᱭᱟ, ᱫᱚᱢᱮ ᱜᱤᱱᱴᱤ ᱜᱮᱭᱟ᱾ ᱦᱳᱭ᱾ ᱟᱫᱚ ᱚᱱᱟ ᱠᱷᱟᱹᱛᱤᱨ ᱛᱮ ᱦᱟᱸᱜ ᱟᱭᱳ ᱠᱚᱫᱚ ᱠᱚ ᱢᱚᱪᱟ ᱜᱮᱛᱮ, ᱟᱫᱚ ᱚᱱᱟ ᱫᱚ ᱦᱟᱸᱜ ᱠᱷᱟᱭᱨᱤ ᱵᱤᱨ ᱠᱚ ᱢᱮᱛᱟᱜ ᱛᱟᱦᱮᱸᱫ᱾ ᱟᱪᱪᱷᱟ᱾ ᱟᱫᱚ ᱟᱞᱮ ᱵᱟᱵᱟ ᱛᱟᱠᱚ ᱠᱚ ᱛᱟᱦᱮᱸ ᱠᱟᱱᱟ ᱚᱠᱟᱨᱮ? ᱢᱮᱱᱮᱫ ᱫᱚ ᱥᱩᱲᱩᱠᱩᱡ ᱵᱤᱨ ᱨᱮ᱾ ᱦᱚᱸ᱾ ᱟᱨ ᱟᱭᱳ ᱛᱟᱠᱚ ᱠᱚ ᱛᱟᱦᱮᱸ ᱠᱟᱱᱟ ᱚᱠᱟᱨᱮ? ᱠᱷᱟᱭᱨᱤ ᱵᱤᱨ᱾ ᱢᱮᱱᱮᱫ ᱫᱚ ᱠᱷᱟᱭᱨᱤ ᱵᱤᱨ ᱨᱮ᱾ ᱛᱟᱦᱞᱮ ᱠᱷᱟᱭᱨᱤ ᱵᱤᱨ ᱟᱨ ᱥᱩᱲᱩᱠᱩᱡ ᱵᱤᱨ ᱫᱚ ᱦᱟᱸᱜ ᱛᱤᱱᱟᱹᱜ ᱥᱟᱺᱜᱤᱧᱟ? ᱚᱱᱟ ᱫᱚ ᱯᱟᱪᱮ ᱦᱟᱸᱜ ᱥᱟᱺᱜᱤᱧ ᱥᱟᱺᱜᱤᱧ ᱜᱮᱭᱟ᱾ ᱦᱚᱸ, ᱦᱚᱸ᱾ ᱟᱫᱚ ᱥᱟᱺᱜᱤᱧ ᱥᱟᱺᱜᱤᱧ ᱜᱮ ᱠᱷᱟᱱ ᱥᱮᱸᱫᱽᱨᱟ ᱫᱚ ᱠᱚ ᱪᱟᱞᱟᱜ ᱜᱮᱭᱟ᱾ ᱦᱚᱸ᱾ ᱟᱫᱚ ᱥᱮᱸᱫᱽᱨᱟ ᱡᱚᱠᱷᱚᱱ ᱠᱚ ᱪᱟᱞᱟᱜᱼᱟ, ᱟᱫᱚ ᱠᱚ ᱞᱟᱹᱭᱟ, "ᱮᱭ ᱨᱮ, ᱟᱨ ᱱᱚᱛᱮ ᱫᱚ ᱠᱟᱛᱷᱟ ᱪᱮᱫᱟᱜ ᱵᱟᱠᱚ ᱪᱟᱞᱟᱣ ᱦᱚᱪᱚᱣᱟᱜ ᱠᱟᱱᱟ? ᱪᱚᱞᱚ ᱥᱮ ᱱᱚᱛᱮ ᱜᱮᱵᱚᱱ ᱪᱟᱞᱟᱜᱼᱟ᱾" ᱦᱚᱸ, ᱦᱚᱸ᱾ ᱟᱫᱚ ᱱᱚᱛᱮ ᱡᱚᱠᱷᱚᱱ ᱠᱚ ᱪᱟᱞᱟᱣᱮᱱᱟ, ᱟᱫᱚ ᱜᱤᱫᱟᱹᱨ ᱯᱤᱫᱟᱹᱨ ᱠᱷᱚᱱ ᱫᱚ ᱦᱟᱸᱜ ᱩᱱᱠᱩ ᱠᱚ ᱦᱟᱨᱟ ᱵᱩᱨᱩ ᱠᱟᱱᱟ᱾ ᱟᱫᱚ ᱵᱚᱭᱦᱟ ᱥᱟᱹᱜᱟᱹᱭ ᱦᱤᱲᱤᱧ ᱠᱟᱛᱮ ᱚᱱᱮ ᱡᱮ ᱟᱯᱟᱫ ᱵᱟᱠᱚ ᱟᱯᱟᱫ ᱞᱮᱱ, ᱟᱹᱰᱤ ᱫᱤᱱ ᱠᱚ ᱟᱯᱟᱫ ᱞᱮᱱᱟ᱾ ᱦᱮᱸ᱾ ᱟᱫᱚ ᱩᱱᱠᱩ ᱫᱚ ᱦᱟᱸᱜ ᱠᱚ ᱠᱩᱲᱤ ᱠᱚᱲᱟ ᱟᱠᱟᱱᱟ᱾ ᱠᱩᱲᱤ ᱠᱚᱲᱟ ᱟᱠᱟᱱᱟ᱾ ᱟᱫᱚ ᱡᱚᱠᱷᱚᱱ ᱠᱚ ᱠᱩᱲᱤ ᱠᱚᱲᱟ ᱟᱠᱟᱱᱟ, ᱟᱫᱚ ᱦᱟᱸᱜ ᱚᱱᱟ ᱥᱟᱦᱟᱨ ᱵᱟᱲᱮ ᱞᱟᱛᱟᱨ ᱨᱮ, ᱦᱮᱸ᱾ ᱥᱟᱦᱟᱨ ᱵᱟᱲᱮ ᱞᱟᱛᱟᱨ ᱨᱮ ᱦᱟᱸᱜ ᱥᱟᱹᱞᱮ ᱢᱟᱹᱲᱤᱣᱟᱫ ᱠᱚᱣᱟ, ᱢᱮᱱᱮᱫ ᱫᱚ ᱠᱩᱲᱤ ᱯᱟᱦᱴᱟ ᱠᱚ᱾ ᱟᱪᱪᱷᱟ, ᱟᱪᱪᱷᱟ᱾ ᱟᱫᱚ ᱠᱩᱲᱤ ᱯᱟᱦᱴᱟ ᱠᱚ ᱡᱚᱠᱷᱚᱱ ᱥᱟᱹᱞᱮ ᱢᱟᱹᱲᱤᱣᱟᱫ ᱠᱚᱣᱟ, ᱦᱮᱸ᱾ ᱟᱫᱚ ᱦᱟᱸᱜ ᱯᱟᱸᱡᱟ ᱛᱮᱢᱟ ᱵᱟᱠᱚ ᱧᱟᱢᱮᱫ ᱠᱚᱣᱟ᱾ ᱦᱮᱸ᱾ ᱟᱫᱚ ᱵᱟᱠᱚ ᱧᱟᱢᱮᱫ ᱠᱚ ᱠᱷᱟᱱ, ᱟᱫᱚ ᱠᱚ ᱞᱟᱹᱭᱮᱜᱼᱟ, "ᱫᱤᱫᱤ ᱱᱟ, ᱱᱩᱭ ᱫᱚ ᱚᱠᱟ ᱨᱮᱵᱚᱱ ᱠᱩᱴᱟᱹᱢᱮᱭᱟ ᱱᱟ?" ᱦᱮᱸ᱾ ᱟᱫᱚ ᱠᱚ ᱞᱟᱹᱭᱟ, "ᱚᱠᱟ ᱨᱮᱵᱚᱱ ᱠᱩᱴᱟᱹᱢᱮᱭᱟ? ᱪᱩᱯᱤ ᱞᱟᱲᱟᱭ ᱛᱮ, ᱪᱩᱯᱤ ᱨᱮ ᱠᱩᱴᱟᱹᱢᱮ᱾" ᱦᱮᱸ, ᱦᱮᱸ᱾ ᱟᱫᱚ ᱞᱟᱹᱭᱟ, "ᱫᱤᱫᱤ ᱱᱟ, ᱪᱩᱯᱤ ᱨᱮᱫᱚ ᱵᱟᱝᱟ, ᱟᱨ ᱠᱟᱛᱷᱟ ᱞᱩᱛᱩᱨ ᱨᱮ ᱴᱷᱮᱯᱮᱡ ᱛᱟᱭᱟ, ᱟᱫᱚ ᱞᱩᱛᱩᱨ ᱨᱮ ᱠᱩᱴᱟᱹᱢᱮ᱾" ᱦᱮᱸ᱾ ᱟᱫᱚ ᱞᱟᱹᱭᱟ, "ᱵᱟᱝᱟ, ᱵᱟᱝᱟ, ᱵᱟᱝᱟ, ᱟᱨ ᱠᱟᱛᱷᱟ ᱡᱟᱸᱜᱟ ᱞᱟᱲᱟᱭᱮᱫ ᱛᱟᱭᱟ, ᱡᱟᱸᱜᱟ ᱨᱮ ᱠᱩᱴᱟᱹᱢᱮ᱾" ᱦᱮᱸ᱾ ᱟᱫᱚ ᱚᱠᱚᱭ ᱡᱮ ᱚᱠᱟ ᱨᱮᱠᱚ ᱠᱩᱴᱟᱹᱢᱮᱭᱟ? ᱦᱮᱸ, ᱢᱟᱱᱮ ᱥᱟᱛ ᱠᱩᱲᱤᱭᱟᱜ ᱵᱮᱯᱟᱨ ᱛᱚ᱾ ᱦᱳᱭ, ᱦᱳᱭ᱾ ᱟᱫᱚ ᱱᱤᱛ ᱨᱮᱦᱚᱸ ᱟᱭᱳ ᱠᱚ ᱠᱷᱟᱱ ᱞᱚᱜᱚᱱ ᱛᱮ ᱡᱟᱦᱟᱱᱟᱜ ᱠᱚ ᱩᱥᱟᱹᱨᱟ ᱠᱚᱣᱟ᱾ ᱦᱮᱸ, ᱦᱮᱸ᱾ ᱦᱮᱸ᱾ ᱡᱮ ᱵᱚᱦᱚᱜ ᱨᱮ ᱠᱩᱴᱟᱹᱢ ᱞᱮᱠᱷᱟᱱ ᱜᱩᱡᱩᱜᱼᱟᱭ, ᱚᱱᱟ ᱫᱚ ᱵᱟᱠᱚ ᱩᱭᱦᱟᱹᱨ ᱫᱟᱲᱮᱭᱟᱜ ᱠᱟᱱᱟ᱾ ᱦᱮᱸ᱾ ᱚᱠᱚᱭ ᱫᱚᱠᱚ ᱞᱟᱹᱭᱟ ᱞᱩᱛᱩᱨ ᱨᱮ ᱠᱩᱴᱟᱹᱢᱮ, ᱦᱮᱸ᱾ ᱚᱠᱚᱭ ᱫᱚᱠᱚ ᱞᱟᱹᱭᱟ ᱠᱟᱴᱟ ᱨᱮ ᱠᱩᱴᱟᱹᱢᱮ, ᱦᱮᱸ᱾ ᱚᱠᱚᱭ ᱫᱚᱠᱚ ᱞᱟᱹᱭᱟ ᱥᱟᱦᱮᱫ ᱨᱮ ᱢᱩ ᱨᱮ ᱠᱩᱴᱟᱹᱢᱮ᱾ ᱟᱫᱚ ᱞᱟᱹᱭᱟ, "ᱵᱟᱝᱟ ᱱᱟ, ᱟᱯᱮ ᱫᱚ ᱵᱟᱯᱮ ᱵᱟᱲᱟᱭᱟ ᱠᱟᱛᱷᱟ, ᱫᱮᱥᱮ ᱤᱢᱟᱹᱧ ᱯᱮ᱾" ᱮᱸᱜᱟᱛᱮ ᱚᱠᱟ ᱨᱮ ᱠᱩᱴᱟᱹᱢ ᱠᱮᱫᱮᱭᱟ ᱵᱟᱲᱟᱭᱟ? ᱦᱮᱸ᱾ ᱟᱫᱚ ᱪᱟᱸᱫᱚ ᱵᱚᱸᱜᱟ ᱠᱩᱴᱟᱹᱢ ᱠᱮᱫᱮᱭᱟ᱾ ᱭᱟ, ᱚᱱᱟ ᱛᱮᱜᱮ ᱭᱟ, ᱤᱧ ᱵᱟᱹᱦᱩ ᱡᱤᱞ ᱠᱩᱴᱤ ᱜᱮᱫ ᱜᱮᱫ ᱛᱮ ᱤᱧᱟᱜ ᱞᱩᱴᱤ ᱮ ᱜᱮᱫᱮᱫ ᱛᱟᱦᱮᱸᱫ᱾ ᱦᱮᱸ ᱥᱮ᱾ ᱟᱫᱚ ᱡᱚᱠᱷᱚᱱ ᱪᱟᱸᱫᱚ ᱵᱚᱸᱜᱟ ᱠᱩᱴᱟᱹᱢ ᱠᱮᱫᱮᱭᱟ, ᱦᱮᱸ᱾ ᱮᱸᱜᱟᱛᱮ ᱠᱟᱥᱠᱚᱢ ᱜᱟᱡᱟᱲ ᱵᱷᱤᱛᱤᱨ ᱛᱮ ᱫᱚᱢᱮ ᱫᱟᱹᱲ ᱠᱮᱜᱼᱟᱭ᱾ ᱦᱮᱸ᱾ ᱫᱚᱢᱮ ᱫᱟᱹᱲ ᱠᱮᱫ ᱠᱷᱟᱱᱮ᱾ ᱵᱚᱛᱚᱨ ᱡᱟᱞᱟ ᱫᱚ ᱵᱟᱭ ᱫᱟᱹᱲ ᱠᱮᱜᱼᱟ᱾ ᱦᱳᱭ᱾ ᱦᱮᱸ᱾ ᱟᱫᱚ ᱟᱨ ᱪᱮᱫ ᱠᱚ ᱪᱤᱠᱟᱹ ᱟᱠᱟᱜᱼᱟ? ᱦᱮᱸ᱾ ᱢᱮᱱᱮᱫ ᱫᱚ ᱚᱱᱟ ᱠᱟᱥᱠᱚᱢ ᱛᱩᱞᱟᱹᱢ ᱧᱩᱨ ᱞᱮᱱᱟ ᱥᱮ, ᱦᱮᱸ᱾ ᱤᱛᱤᱞ ᱢᱮᱱᱛᱮ ᱚᱱᱟ ᱠᱚ ᱵᱟᱪᱷᱟᱣ ᱟᱠᱟᱜᱼᱟ᱾ ᱦᱮᱸ᱾ ᱟᱨ ᱫᱷᱤᱨᱤ ᱠᱚ ᱚᱠᱟ ᱦᱟᱸᱜ ᱚᱱᱮ ᱯᱩᱸᱰ ᱫᱷᱤᱨᱤ ᱢᱮᱱᱟᱜ ᱜᱮᱭᱟ ᱥᱮ ᱱᱤᱛ ᱨᱮᱦᱚᱸ ᱵᱤᱨ ᱫᱤᱥᱚᱢ ᱫᱚ, ᱦᱮᱸ, ᱦᱮᱸ᱾ ᱟᱫᱚ ᱚᱱᱟ ᱠᱚ ᱵᱟᱪᱷᱟᱣ ᱟᱠᱟᱫ ᱛᱮ ᱟᱫᱚ ᱠᱚ ᱦᱤᱡᱩᱜ ᱠᱟᱱᱟ᱾ ᱦᱮᱸ᱾ ᱟᱫᱚ ᱢᱟᱨᱟᱝ ᱵᱩᱨᱩᱭ ᱢᱚᱱ ᱜᱚᱫᱮᱜᱼᱟ, ᱱᱩᱠᱩ ᱫᱚ ᱚᱠᱟ ᱞᱮᱠᱟ? ᱟᱫᱚ ᱚᱱᱟ ᱠᱟᱥᱠᱚᱢ ᱛᱩᱞᱟᱹᱢ ᱯᱮ ᱜᱚᱪᱷᱟ ᱡᱚᱝ ᱠᱟᱱᱟ, ᱱᱚᱣᱟ ᱦᱚᱸ ᱵᱟᱯᱮ ᱵᱩᱡᱷᱟᱹᱣᱮᱫᱼᱟ, ᱟᱨ ᱫᱷᱤᱨᱤ ᱯᱮ ᱜᱚᱪᱷᱟ ᱠᱟᱱᱟ, ᱱᱚᱣᱟ ᱦᱚᱸ ᱵᱟᱯᱮ ᱵᱩᱡᱷᱟᱹᱣᱮᱫᱼᱟ᱾ ᱦᱮᱸ᱾ ᱱᱩᱠᱩ ᱫᱚ ᱠᱟᱛᱷᱟ ᱦᱤᱨᱞᱟᱹ ᱥᱟᱵ ᱟᱠᱚ ᱦᱩᱭᱩᱜᱼᱟ, ᱦᱤᱨᱞᱟᱹ᱾ ᱟᱪᱪᱷᱟ, ᱟᱪᱪᱷᱟ᱾ ᱦᱤᱨᱞᱟᱹ ᱥᱟᱵ ᱟᱠᱚ ᱦᱩᱭᱩᱜᱼᱟ᱾ ᱛᱟᱦᱞᱮ ᱦᱤᱨᱞᱟᱹ ᱫᱚ ᱚᱠᱟ ᱞᱮᱠᱟ ᱥᱟᱵ ᱟᱠᱚ ᱦᱩᱭᱩᱜᱼᱟ? ᱦᱮᱸ᱾ ᱢᱮᱱᱮᱫ ᱫᱚ ᱱᱩᱠᱩ ᱫᱚ ᱩᱱᱠᱩ ᱠᱟᱛᱷᱟ ᱥᱩᱲᱩᱠᱩᱡ ᱵᱤᱨ ᱨᱮᱱ ᱥᱮᱸᱫᱽᱨᱟ ᱠᱚᱲᱟ ᱥᱟᱞᱟᱜ ᱜᱮ ᱱᱩᱠᱩ ᱫᱚ ᱡᱚᱴᱟᱣ ᱠᱟᱠᱚ ᱦᱩᱭᱩᱜᱼᱟ᱾ ᱡᱚᱴᱟᱣ ᱠᱟᱠᱚ ᱦᱩᱭᱩᱜᱼᱟ᱾ ᱦᱳᱭ, ᱡᱚᱴᱟᱣ ᱠᱟᱠᱚ ᱦᱩᱭᱩᱜᱼᱟ᱾ ᱟᱫᱚ ᱯᱟᱸᱡᱟ ᱢᱟᱠᱚ ᱪᱟᱞᱟᱜ ᱠᱟᱱᱟ᱾ ᱟᱫᱚ ᱮ ᱫᱟᱫᱟ, ᱟᱨ ᱠᱟᱛᱷᱟ ᱱᱚᱛᱮ ᱥᱟᱹᱞᱮ ᱫᱟᱹᱲ ᱠᱮᱫ ᱫᱚ ᱚᱠᱟ ᱥᱮᱫ, ᱧᱮᱞ ᱟᱠᱟᱫᱮᱭᱟ ᱯᱮ? ᱦᱮᱸ᱾ ᱟᱫᱚ ᱞᱟᱹᱭᱟ, ᱵᱟᱞᱮ ᱧᱮᱞ ᱟᱠᱟᱫᱮᱭᱟ᱾ ᱟᱫᱚᱭ ᱞᱟᱹᱭᱮᱜᱼᱟ, ᱚᱠᱟ ᱥᱮᱫ ᱵᱚᱱ ᱯᱟᱸᱡᱟᱭᱮᱭᱟ, ᱚᱠᱟ ᱥᱮᱫ ᱵᱚᱱ ᱯᱟᱸᱡᱟ ᱞᱮᱠᱷᱟᱱ ᱵᱚᱱ ᱯᱟᱸᱡᱟ ᱧᱟᱢᱮᱭᱟ? ᱟᱫᱚ ᱠᱚ ᱞᱟᱹᱭᱮᱜᱼᱟ, ᱫᱮᱞᱟ, ᱠᱟᱛᱷᱟ ᱱᱚᱜ ᱱᱚᱛᱮ ᱵᱚᱱ ᱪᱟᱞᱟᱜᱼᱟ, ᱱᱚᱛᱮ ᱵᱚᱱ ᱪᱟᱞᱟᱜᱼᱟ, ᱯᱟᱪᱷᱮ ᱦᱟᱸᱜ ᱯᱟᱸᱡᱟ ᱛᱮᱜᱮ ᱵᱚᱱ ᱧᱟᱢᱮᱭᱟ᱾ ᱦᱮᱸ᱾ ᱟᱫᱚ ᱦᱟᱸᱜ ᱠᱚᱲᱟ ᱠᱚᱠᱚ ᱞᱟᱹᱭᱮᱜᱼᱟ, ᱚᱠᱟ ᱵᱤᱨ ᱛᱮ ᱵᱚᱞᱚᱭᱮᱱᱟᱭ ᱥᱟᱞ ᱥᱟᱨᱟᱜ ᱯᱟᱸᱡᱟ ᱫᱚ, ᱥᱟᱞ ᱥᱟᱨᱟᱜ ᱯᱟᱸᱡᱟ ᱫᱚ᱾ ᱚᱠᱟ ᱵᱤᱨ ᱛᱮ ᱵᱚᱞᱚᱭᱮᱱᱟ ᱥᱟᱞ ᱥᱟᱨᱟᱜ ᱢᱟᱭᱟᱢ ᱫᱚ᱾ ᱟᱫᱚ ᱦᱟᱸᱜ ᱱᱚᱝᱠᱟ ᱠᱚ ᱨᱚᱯᱚᱲᱚᱜ ᱠᱟᱱᱟ᱾ ᱦᱮᱸ᱾ ᱟᱫᱚ ᱩᱱᱠᱩ ᱠᱩᱲᱤ ᱠᱚᱦᱚᱸ ᱢᱮᱱᱟᱜ ᱠᱚᱜᱮᱭᱟ᱾ ᱦᱮᱸ, ᱦᱮᱸ᱾ ᱟᱨ ᱩᱱᱠᱩ ᱠᱚᱲᱟ ᱠᱚᱦᱚᱸ ᱠᱚ ᱢᱮᱱᱟᱜ ᱠᱚᱜᱮᱭᱟ᱾ ᱦᱮᱸ᱾ ᱟᱫᱚ ᱦᱟᱸᱜ ᱯᱟᱸᱡᱟ ᱯᱟᱸᱡᱟ ᱛᱮᱠᱚ ᱪᱟᱞᱟᱜ ᱠᱟᱱᱟ᱾ ᱚᱠᱟ ᱵᱤᱨ ᱛᱮ ᱵᱚᱞᱚᱭᱮᱱᱟ ᱥᱟᱞ ᱥᱟᱨᱟᱜ ᱯᱟᱸᱡᱟ ᱫᱚ᱾ ᱠᱮᱫᱮᱭᱟ᱾ ᱦᱮᱸ᱾ ᱜᱚᱴᱟ ᱵᱤᱨ ᱡᱚᱠᱷᱚᱱ ᱯᱟᱸᱡᱟ ᱛᱮ ᱵᱟᱠᱚ ᱧᱟᱢᱮ ᱠᱟᱱᱟ, ᱟᱫᱚ ᱥᱟᱹᱞ ᱫᱚ ᱦᱟᱸᱜ ᱚᱠᱟ ᱥᱮᱫ ᱪᱚ ᱪᱟᱞᱟᱣᱮᱱᱟ, ᱯᱟᱸᱡᱟ ᱛᱮᱫᱚ ᱵᱟᱠᱚ ᱧᱟᱢᱟ᱾ ᱫᱟᱹᱲ ᱟᱱᱟᱭ ᱡᱤᱣᱤ ᱵᱚᱛᱚᱨ᱾ ᱦᱳᱭ᱾ ᱟᱫᱚ ᱫᱟᱹᱲ ᱟᱱ ᱠᱷᱟᱱ ᱦᱟᱸᱜ ᱤᱠᱷᱟᱹᱱ, ᱟᱫᱚ ᱦᱟᱱᱛᱮ ᱱᱟᱛᱮ ᱠᱚ ᱪᱟᱞᱟᱣ ᱪᱟᱵᱟᱭᱮᱱ ᱠᱷᱟᱱ, ᱦᱮᱸ᱾ ᱟᱫᱚ ᱦᱟᱸᱜ ᱪᱮᱫ ᱠᱚ ᱪᱤᱠᱟᱹᱭᱟ? ᱮᱱᱮᱡ ᱫᱚ ᱱᱤᱪᱚᱞ ᱴᱷᱟᱶ, ᱱᱤᱪᱚᱞ ᱡᱟᱭᱜᱟ ᱨᱮ ᱢᱤᱫᱴᱮᱱ ᱟᱠᱚ ᱦᱟᱸᱜ ᱠᱚ ᱫᱩᱲᱩᱵ ᱛᱤᱸᱜᱩ ᱵᱟᱠᱷᱨᱟ ᱵᱟᱥᱟᱜ ᱟᱠᱚ ᱚᱠᱟᱨᱮ, ᱚᱱᱠᱟᱱ ᱡᱟᱭᱜᱟ ᱠᱚ ᱧᱟᱢᱟ᱾ ᱦᱮᱸ, ᱦᱮᱸ, ᱦᱮᱸ᱾ ᱟᱫᱚ ᱚᱱᱠᱟᱱ ᱡᱟᱭᱜᱟ ᱡᱚᱠᱷᱚᱱ ᱠᱚ ᱧᱟᱢᱟ, ᱟᱫᱚ ᱦᱟᱸᱜ ᱢᱮᱱᱮᱫ ᱫᱚ ᱵᱟᱹᱭ ᱵᱟᱹᱭ ᱛᱮ ᱫᱮᱵ ᱜᱚᱸᱥᱟᱭ ᱟᱨ ᱞᱤᱴᱟᱹ ᱫᱚ ᱦᱟᱸᱜ ᱠᱤᱱ ᱜᱟᱞᱢᱟᱨᱟᱣ ᱠᱟᱜᱼᱟ, ᱟᱨ ᱱᱩᱠᱩ ᱡᱮ ᱱᱩᱠᱩ ᱢᱤᱫ ᱴᱷᱮᱱ ᱢᱮᱱᱟᱜ ᱟᱠᱟᱫ ᱠᱚᱫᱚ, ᱦᱮᱸ᱾ ᱱᱩᱠᱩ ᱫᱚ ᱛᱮᱦᱮᱧ ᱜᱮᱞᱟᱝ ᱢᱤᱫ ᱴᱷᱮᱱ ᱠᱚᱣᱟ᱾ ᱵᱟᱥ᱾ ᱟᱨ ᱫᱚᱥᱟᱨ ᱛᱮᱞᱟᱝ ᱧᱟᱯᱟᱢ ᱠᱚᱣᱟ᱾ ᱦᱮᱸ, ᱯᱳᱭᱞᱳ ᱫᱚ ᱮᱸᱜᱟᱛ ᱟᱯᱟᱛ ᱟᱨ ᱜᱷᱩᱲᱤᱭᱟᱹ ᱫᱚ ᱟᱨᱚ ᱯᱚᱨᱮ ᱯᱚᱨᱮ᱾ ᱦᱳᱭ᱾ ᱦᱮᱸ᱾ ᱟᱫᱚ ᱫᱚᱥᱨᱟ ᱛᱮ ᱡᱚᱠᱷᱚᱱ ᱠᱤᱱ ᱧᱟᱯᱟᱢ ᱠᱚ ᱞᱟᱜᱟᱫ, ᱦᱮᱸ᱾ ᱟᱫᱚ ᱦᱟᱸᱜ ᱚᱸᱰᱮ ᱡᱮ ᱱᱤᱪᱚᱞ ᱴᱷᱟᱶ, ᱱᱤᱪᱚᱞ ᱡᱟᱭᱜᱟ ᱨᱮ, ᱫᱟᱨᱮ ᱵᱩᱴᱟᱹ ᱨᱮ, ᱦᱮᱸ᱾ ᱚᱠᱟ ᱦᱟᱸᱜ ᱢᱮᱱᱟᱜ ᱠᱚᱫᱚ, ᱦᱮᱸ᱾ ᱚᱸᱰᱮ ᱫᱚ ᱢᱮᱱᱮᱫ ᱫᱚ ᱚᱠᱟ ᱨᱮᱠᱚ ᱛᱟᱦᱮᱸ ᱠᱟᱱᱟ? ᱢᱮᱱᱮᱫ ᱫᱚ ᱚᱠᱟ ᱵᱚᱱ ᱢᱮᱛᱟᱜ ᱠᱟᱱᱟ ᱥᱩᱛᱟᱹᱱ ᱴᱟᱺᱰᱤ᱾ ᱥᱩᱛᱟᱹᱱ ᱴᱟᱺᱰᱤ᱾ ᱦᱳᱭ᱾ ᱢᱮᱱᱮᱫ ᱫᱚ ᱥᱚᱛᱟᱱ ᱴᱟᱺᱰᱤ, ᱥᱩᱛᱟᱹᱱ ᱴᱟᱺᱰᱤ᱾ ᱥᱚᱛᱟᱱ ᱴᱟᱺᱰᱤ, ᱥᱩᱛᱟᱹᱱ ᱴᱟᱺᱰᱤ᱾ ᱟᱪᱪᱷᱟ, ᱟᱪᱪᱷᱟ᱾ ᱟᱨ ᱚᱸᱰᱮ ᱦᱟᱸᱜ ᱡᱷᱚᱛᱚ ᱠᱩᱲᱤ ᱦᱚᱯᱚᱱ ᱠᱚ ᱡᱟᱹᱯᱤᱫ ᱪᱟᱵᱟ ᱞᱮᱫ ᱛᱮ, ᱦᱮᱸ᱾ ᱢᱮᱱᱮᱫ ᱫᱚ ᱜᱤᱛᱤᱡ ᱪᱟᱵᱟ ᱞᱮᱫ ᱛᱮᱠᱚ, ᱚᱱᱟ ᱫᱚᱵᱚᱱ ᱢᱮᱛᱟᱜ ᱠᱟᱱᱟ ᱜᱤᱯᱤᱛᱤᱡ ᱴᱟᱺᱰᱤ᱾ ᱟᱪᱪᱷᱟ, ᱟᱪᱪᱷᱟ᱾ ᱦᱮᱸ, ᱦᱮᱸ᱾ ᱵᱤᱪᱟᱹᱨ, ᱟᱪᱟᱨ, ᱞᱟᱭ, ᱞᱟᱠᱪᱟᱨ, ᱚᱸᱰᱮ ᱜᱮ ᱡᱷᱚᱛᱚᱣᱟᱜ ᱟᱵᱚᱣᱟᱜ ᱫᱚ ᱜᱚᱴᱟᱜ ᱛᱟᱵᱚᱱᱟ᱾ ᱦᱮᱸ, ᱦᱮᱸ᱾ ᱚᱸᱰᱮ ᱜᱮ ᱜᱚᱴᱟᱜ ᱛᱟᱵᱚᱱᱟ᱾ ᱟᱫᱚ ᱦᱟᱸᱜ ᱱᱚᱰᱮ ᱠᱚ ᱠᱩᱠᱞᱤᱜ ᱠᱟᱱᱟ, ᱫᱤᱫᱤ ᱱᱟ ᱟᱨ ᱢᱟᱥᱤ ᱠᱩᱲᱤ ᱠᱚ, ᱟᱨ ᱱᱩᱠᱩ ᱫᱚ ᱚᱠᱟ ᱵᱤᱨ ᱠᱚ ᱥᱮᱸᱫᱽᱨᱟᱭᱟ ᱟᱨ ᱚᱠᱟ ᱵᱤᱨ ᱠᱚ ᱪᱟᱞᱟᱜᱼᱟ? ᱟᱨ ᱱᱩᱠᱩ ᱵᱚᱱ ᱠᱩᱞᱤ ᱞᱮᱠᱚ ᱠᱷᱟᱱ ᱟᱨ ᱱᱩᱠᱩ ᱴᱷᱮᱱ ᱜᱮ ᱥᱟᱱᱟᱢ ᱠᱟᱛᱷᱟ ᱵᱟᱰᱟᱭᱚᱜᱼᱟ᱾ ᱦᱮᱸ, ᱦᱮᱸ᱾ ᱟᱫᱚ ᱱᱩᱠᱩ ᱡᱚᱠᱷᱚᱱ ᱠᱚ ᱠᱩᱠᱞᱤᱜ ᱠᱟᱱᱟ, ᱟᱫᱚ ᱠᱚ ᱢᱮᱱᱮᱫ ᱛᱟᱦᱮᱸ ᱧᱤᱫᱟᱹ ᱟᱸᱜᱟ ᱢᱟᱨᱥᱟᱞ ᱜᱚᱫ ᱠᱚᱛᱚ᱾ ᱦᱮᱸ, ᱦᱮᱸ᱾ ᱟᱫᱚ ᱟᱸᱜᱟ ᱢᱟᱨᱥᱟᱞ ᱮᱱᱠᱷᱟᱱ ᱱᱩᱠᱩ ᱫᱚ ᱠᱩᱠᱞᱤ ᱠᱩᱠᱞᱤ ᱛᱮ ᱦᱟᱸᱜ ᱠᱚ, ᱟᱫᱚ ᱱᱚᱝᱠᱟ ᱠᱚ ᱠᱩᱠᱞᱤᱜ ᱠᱟᱱᱟ᱾ ᱟᱯᱮ ᱨᱟᱛᱟ ᱠᱚᱲᱟ ᱵᱤᱨ ᱯᱮ ᱥᱮᱸᱫᱽᱨᱟᱭ, ᱪᱤᱞᱤ ᱵᱤᱨ ᱯᱮ ᱥᱮᱸᱫᱽᱨᱟᱭ ᱠᱚᱲᱟ ᱯᱮᱲᱟ? ᱟᱫᱚ ᱠᱚ ᱞᱟᱹᱭᱟ, ᱥᱤᱧ ᱵᱤᱨ ᱞᱮ ᱥᱮᱸᱫᱽᱨᱟ ᱠᱮᱫ, ᱢᱟᱱ ᱵᱤᱨ ᱞᱮ ᱥᱮᱸᱫᱽᱨᱟ ᱠᱮᱫ, ᱟᱯᱮ ᱫᱚ ᱪᱮᱫ ᱮᱱᱛᱮ? ᱟᱯᱮ ᱫᱚ ᱚᱱᱮ ᱥᱟᱹᱞ ᱯᱮ ᱩᱰᱟᱹᱣ ᱠᱮᱫᱮ ᱪᱩᱯᱤ ᱨᱮ, ᱩᱱᱤ ᱦᱚᱸ ᱚᱠᱟ ᱥᱮᱫ ᱪᱚᱭ ᱫᱟᱹᱲ ᱟᱱᱟ, ᱩᱱᱤ ᱦᱚᱸ ᱚᱠᱟ ᱥᱮᱫ ᱪᱚᱭ ᱫᱟᱹᱲ ᱟᱱᱟ᱾ ᱟᱫᱚ ᱦᱟᱸᱜ ᱠᱚ ᱠᱩᱞᱤᱜ ᱠᱟᱱᱟ᱾ ᱟᱯᱮ ᱨᱟᱛᱟ ᱠᱚᱲᱟ ᱵᱤᱨ ᱯᱮ ᱥᱮᱸᱫᱽᱨᱟᱭ, ᱚᱠᱟ ᱵᱤᱨ ᱯᱮ ᱥᱮᱸᱫᱽᱨᱟᱭ ᱠᱚᱲᱟ ᱯᱮᱲᱟ? ᱟᱯᱮ ᱨᱟᱛᱟ ᱠᱚᱲᱟ ᱵᱤᱨ ᱯᱮ ᱥᱮᱸᱫᱽᱨᱟᱭ, ᱚᱠᱟ ᱵᱤᱨ ᱯᱮ ᱥᱮᱸᱫᱽᱨᱟᱭ ᱠᱚᱲᱟ ᱯᱮᱲᱟ? ᱮᱫᱟ ᱱᱟ, ᱱᱩᱠᱩ ᱫᱚ ᱚᱠᱟ ᱫᱤᱥᱚᱢ ᱠᱚᱲᱟ ᱠᱟᱱᱟ ᱠᱚ? ᱡᱟᱹᱛ ᱵᱟᱹᱱᱩᱜ, ᱯᱟᱹᱨᱤᱥ ᱵᱟᱹᱱᱩᱜ, ᱰᱤᱦ ᱵᱟᱹᱱᱩᱜ, ᱵᱟᱲᱜᱮ ᱵᱟᱹᱱᱩᱜ, ᱟᱨ ᱜᱟᱲ ᱦᱚᱸ ᱵᱟᱹᱱᱩᱜ ᱟᱱ ᱛᱟᱠᱚᱣᱟ᱾ ᱟᱨ ᱱᱩᱠᱩ ᱥᱟᱞᱟᱜ ᱫᱚ ᱚᱦᱚ ᱵᱚᱱ ᱯᱮᱲᱟ ᱠᱚᱜᱼᱟ, ᱚᱦᱚ ᱵᱚᱱ ᱯᱮᱲᱟ ᱠᱚᱜᱼᱟ᱾ ᱟᱫᱚ ᱯᱮᱲᱟ ᱢᱟ ᱦᱟᱸᱜ ᱵᱟᱠᱚ ᱯᱮᱲᱟ ᱞᱮᱱᱟ᱾ ᱟᱫᱚ ᱱᱩᱠᱩ ᱥᱟᱞᱟᱜ ᱡᱚᱠᱷᱚᱱ ᱵᱟᱠᱚ ᱯᱮᱲᱟ ᱞᱮᱱᱟ, ᱟᱫᱚ ᱦᱟᱸᱜ ᱛᱟᱦᱞᱮ ᱪᱮᱫ ᱪᱤᱠᱟᱹ ᱦᱩᱭᱩᱜᱼᱟ, ᱪᱮᱫ ᱞᱮᱠᱟ ᱡᱚᱴᱟᱣ ᱠᱚ ᱦᱩᱭᱩᱜᱼᱟ ᱱᱩᱠᱩ ᱫᱚ? ᱦᱮᱸ᱾ ᱟᱨᱦᱚᱸ ᱫᱮᱵ ᱜᱚᱸᱥᱟᱭ ᱩᱭᱦᱟᱹᱨ ᱜᱚᱫ ᱠᱮᱜᱼᱟ, ᱵᱟᱝ ᱠᱟᱛᱷᱟ, ᱱᱩᱠᱩ ᱫᱚ ᱡᱟᱹᱛ ᱯᱟᱹᱨᱤᱥ ᱫᱚ ᱞᱟᱹᱭ ᱟᱠᱚ ᱦᱩᱭᱩᱜ ᱜᱮᱭᱟ᱾ ᱦᱮᱸ᱾ ᱟᱫᱚ ᱦᱟᱱᱮ ᱜᱤᱫᱟᱹᱨ ᱯᱤᱫᱟᱹᱨ ᱠᱚ ᱦᱚᱭᱚ ᱞᱮᱫ ᱠᱚᱫᱚ, ᱦᱮᱸ᱾ ᱪᱷᱟᱹᱴᱭᱟᱹᱨ ᱞᱮᱫ ᱠᱚᱫᱚ ᱠᱚ, ᱚᱱᱟ ᱠᱚᱫᱚ ᱡᱚᱛᱚ ᱠᱚ ᱦᱤᱲᱤᱧ ᱪᱟᱵᱟ᱾ ᱦᱤᱲᱤᱧ ᱪᱟᱵᱟ᱾ ᱡᱚᱛᱚ ᱠᱚ ᱦᱤᱲᱤᱧ ᱪᱟᱵᱟ ᱟᱠᱟᱫ ᱠᱷᱟᱱ, ᱢᱮᱱᱮᱫ ᱫᱚ ᱚᱱᱮ ᱡᱟᱦᱟᱸ ᱱᱤᱛ ᱨᱮᱦᱚᱸ ᱢᱮᱱᱟᱜ ᱟᱠᱟᱫ ᱠᱚᱣᱟ, ᱱᱮᱛᱟᱨ ᱠᱚ ᱱᱟᱦᱟᱜ ᱜᱤᱫᱽᱨᱟᱹ ᱠᱚᱫᱚ ᱟᱭᱳ ᱵᱟᱵᱟ ᱴᱷᱮᱱ ᱥᱮ ᱜᱚᱲᱚᱢ ᱦᱟᱲᱟᱢ ᱛᱟᱠᱚ ᱵᱟᱠᱚ ᱠᱩᱞᱤ ᱡᱚᱝ ᱠᱟᱱᱟ᱾ ᱦᱮᱸ᱾ ᱟᱫᱚ ᱡᱚᱠᱷᱚᱱ ᱩᱱᱠᱩ ᱦᱚᱸ ᱵᱟᱠᱚ ᱠᱩᱞᱤ ᱠᱟᱣᱱᱟ, ᱟᱫᱚ ᱩᱱᱠᱩ ᱡᱟᱹᱛ ᱪᱮᱫ ᱯᱟᱹᱨᱤᱥ ᱪᱮᱫ ᱱᱩᱠᱩ ᱫᱚ ᱵᱟᱠᱚ ᱵᱟᱲᱟᱭᱟ᱾ ᱵᱟᱠᱚ ᱵᱟᱲᱟᱭᱟ᱾ ᱟᱫᱚ ᱡᱚᱠᱷᱚᱱ ᱜᱮ ᱵᱟᱠᱚ ᱵᱟᱲᱟᱭᱟ, ᱨᱟᱜ ᱡᱚᱝ ᱠᱟᱱᱟ ᱠᱚ᱾ ᱱᱤᱛ ᱨᱮᱦᱚᱸ ᱢᱟᱱᱮ ᱦᱚᱭ ᱨᱩᱣᱟᱹᱲ ᱪᱷᱟᱹᱴᱭᱟᱹᱨ ᱨᱮᱵᱚᱱ ᱥᱮᱨᱮᱧ ᱟᱠᱟᱫ ᱜᱮᱭᱟ, "ᱡᱟᱱᱟᱢ ᱟᱭᱳ ᱵᱟᱢ ᱡᱟᱱᱟᱢ ᱠᱟᱹᱫᱤᱧ, ᱡᱟᱱᱟᱢ ᱵᱟᱵᱟ ᱵᱟᱢ ᱡᱟᱱᱟᱢ ᱠᱟᱹᱫᱤᱧ, ᱡᱟᱹᱛ ᱯᱟᱹᱨᱤᱥ ᱫᱚ ᱵᱟᱢ ᱮᱢᱟᱫᱤᱧᱟ᱾" ᱦᱚᱸ᱾ ᱟᱫᱚ ᱱᱚᱝᱠᱟ ᱡᱚᱠᱷᱚᱱ ᱨᱟᱜ ᱡᱚᱝ ᱠᱟᱱᱟ ᱠᱚ, ᱞᱟᱹᱭ ᱡᱚᱝ ᱠᱟᱱᱟ ᱠᱚ, ᱟᱫᱚ ᱦᱟᱸᱜ ᱦᱚᱨ ᱦᱚᱨ ᱛᱮᱠᱚ ᱦᱤᱡᱩᱜ ᱠᱟᱱᱟ᱾ ᱦᱚᱸ᱾ ᱟᱫᱚ ᱦᱚᱨ ᱦᱚᱨ ᱛᱮ ᱡᱚᱠᱷᱚᱱ ᱠᱚ ᱦᱤᱡᱩᱜ ᱠᱟᱱᱟ, ᱟᱨᱦᱚᱸ ᱦᱚᱨ ᱫᱷᱟᱨᱮ ᱨᱮ ᱞᱟᱲ ᱠᱩᱰᱩ ᱚᱲᱟᱜ ᱠᱤᱱ ᱵᱮᱱᱟᱣ ᱠᱟᱜᱼᱟ᱾ ᱢᱮᱱᱮᱫ ᱫᱚ ᱚᱠᱚᱭ? ᱵᱟᱝᱟ, ᱫᱮᱵ ᱜᱚᱸᱥᱟᱭ ᱛᱟᱹᱠᱤᱱ᱾ ᱫᱮᱵ ᱜᱚᱸᱥᱟᱭ ᱛᱟᱹᱠᱤᱱ᱾ ᱫᱮᱵ ᱜᱚᱸᱥᱟᱭ ᱛᱟᱹᱠᱤᱱ ᱡᱚᱠᱷᱚᱱ ᱚᱸᱰᱮ ᱠᱤᱱ ᱵᱮᱱᱟᱣ ᱠᱟᱜᱼᱟ, ᱟᱫᱚ ᱦᱟᱸᱜ ᱚᱸᱰᱮ ᱫᱚ ᱫᱟᱜ, "ᱮ ᱵᱟᱹᱵᱩ, ᱟᱨ ᱠᱟᱛᱷᱟ ᱚᱱᱟ ᱞᱟᱲ ᱠᱩᱰᱩ ᱚᱲᱟᱜ ᱨᱮ ᱟᱹᱞᱤᱧ ᱫᱚ ᱢᱮᱱᱟᱜ ᱟᱠᱟᱫ ᱞᱤᱧᱟ, ᱟᱨ ᱫᱮᱞᱟ ᱥᱮ ᱫᱟᱜ ᱧᱩ ᱛᱚᱨᱟᱭ ᱯᱮ᱾" ᱦᱚᱸ᱾ ᱟᱫᱚ ᱠᱚ ᱞᱟᱹᱭᱟ, "ᱵᱟᱝᱟ, ᱟᱞᱮ ᱫᱚ ᱠᱟᱛᱷᱟ ᱫᱟᱜ ᱵᱟᱞᱮ ᱧᱩᱭᱟ, ᱟᱨ ᱟᱞᱮ ᱫᱚ ᱟᱱᱟᱴ ᱞᱮ ᱧᱩᱨ ᱟᱠᱟᱱᱟ᱾" ᱦᱚᱸ᱾ "ᱪᱮᱫ ᱟᱱᱟᱴ ᱨᱮᱯᱮ ᱧᱩᱨ ᱟᱠᱟᱱᱟ?" "ᱟᱞᱮ ᱫᱚ ᱠᱟᱛᱷᱟ ᱜᱤᱫᱟᱹᱨ ᱨᱮ ᱟᱞᱮ ᱫᱚ ᱵᱟᱝ ᱫᱚᱠᱚ ᱦᱚᱭ ᱨᱩᱣᱟᱹᱲ ᱟᱠᱟᱫ ᱞᱮ, ᱵᱟᱝ ᱫᱚᱠᱚ ᱪᱷᱟᱹᱴᱭᱟᱹᱨ ᱟᱠᱟᱫ ᱞᱮ, ᱟᱞᱮ ᱢᱟ ᱵᱟᱞᱮ ᱵᱟᱲᱟᱭᱟ ᱠᱟᱛᱷᱟ, ᱡᱟᱹᱛ ᱯᱟᱹᱨᱤᱥ ᱵᱟᱞᱮ ᱵᱟᱲᱟᱭᱟ᱾" ᱦᱚᱸ, ᱦᱚᱸ᱾ ᱟᱫᱚ ᱞᱮ, "ᱮ ᱵᱟᱹᱵᱩ, ᱚᱱᱟ ᱠᱚ ᱩᱭᱦᱟᱹᱨᱚᱜ ᱠᱟᱱᱟ?" ᱟᱫᱚ ᱞᱮ, "ᱦᱮᱸ ᱦᱟᱲᱟᱢ, ᱟᱨ ᱩᱱᱤ ᱫᱚ ᱪᱤᱞᱤ ᱦᱚᱲ ᱠᱟᱱᱟᱭ ᱠᱟᱛᱷᱟ?" ᱟᱫᱚ ᱞᱮ, "ᱩᱱᱤ, ᱟᱨ ᱩᱱᱤ ᱫᱚ ᱠᱟᱛᱷᱟ, ᱩᱱᱤ ᱢᱩᱨᱢᱩ ᱦᱚᱲ ᱠᱟᱱᱟᱭ, ᱩᱱᱤ ᱢᱩᱨᱩᱢ ᱵᱚᱸᱜᱟᱭ ᱜᱚᱜ ᱟᱠᱟᱫᱮ ᱫᱚ, ᱩᱱᱤ ᱫᱚ ᱠᱟᱛᱷᱟ ᱫᱚ ᱢᱩᱨᱢᱩ ᱦᱚᱲ ᱠᱟᱱᱟᱭ᱾" ᱟᱪᱪᱷᱟ, ᱟᱪᱪᱷᱟ᱾ ᱟᱫᱚ ᱞᱮ, "ᱩᱱᱠᱩ ᱫᱚ ᱢᱩᱨᱩᱢ ᱵᱚᱸᱜᱟ ᱫᱚ ᱵᱟᱠᱚ ᱡᱚᱢ ᱠᱚᱣᱟ?" "ᱟᱪᱪᱷᱟ, ᱱᱩᱭ ᱫᱚ ᱪᱤᱞᱤ ᱦᱚᱲ ᱠᱟᱱᱟᱭ?" ᱟᱫᱚ ᱞᱮ, "ᱩᱱᱤ ᱫᱚ ᱥᱚᱱᱟ ᱡᱟᱛᱚᱢ ᱛᱮ ᱩᱢᱩᱞ ᱟᱠᱟᱱ ᱫᱚ, ᱦᱮᱸ᱾ ᱟᱨ ᱩᱱᱤ ᱫᱚ ᱠᱟᱛᱷᱟ ᱵᱮᱥᱨᱟ ᱦᱚᱲ ᱠᱟᱱᱟᱭ᱾" ᱟᱪᱪᱷᱟ, ᱵᱮᱥᱨᱟ ᱦᱚᱲ ᱠᱟᱱᱟᱭ᱾ ᱟᱨ ᱩᱱᱠᱩ ᱫᱚ ᱥᱚᱱᱟ ᱫᱚ ᱵᱟᱠᱚ ᱪᱚᱞᱟ᱾ ᱟᱪᱪᱷᱟ᱾ ᱧᱮᱞ ᱢᱮ, ᱱᱚᱰᱮ ᱫᱮᱵ ᱜᱚᱸᱥᱟᱭ ᱱᱚᱝᱠᱟᱭ ᱥᱤᱨᱡᱚᱱ ᱦᱚᱴᱚ ᱟᱠᱟᱫᱟ, ᱢᱟᱱᱮ ᱟᱠᱚᱣᱟᱜ ᱜᱟᱲ ᱨᱮᱭᱟᱜ ᱡᱤᱱᱤᱥ ᱟᱠᱚ ᱡᱮᱢᱚᱱ ᱟᱞᱚ ᱠᱚ ᱵᱮᱵᱚᱦᱟᱨ ᱫᱟᱲᱮᱭᱟᱜ ᱢᱟ᱾ ᱦᱮᱸ, ᱦᱮᱸ᱾ ᱟᱨ ᱵᱟᱠᱷᱟᱱ ᱟᱠᱚ ᱡᱩᱫᱤ ᱡᱮᱢᱚᱱ ᱟᱠᱚ ᱠᱚ ᱵᱮᱵᱚᱦᱟᱨ ᱫᱟᱲᱮ ᱠᱮᱭᱟ, ᱛᱟᱦᱞᱮ ᱟᱹᱛᱷᱟᱹᱣᱲᱤ ᱦᱚᱲ ᱢᱟ ᱟᱫᱚ ᱵᱟᱠᱚ ᱦᱟᱹᱴᱤᱧ ᱟᱠᱚᱣᱟ᱾ ᱦᱮᱸ, ᱦᱮᱸ᱾ ᱥᱚᱱᱟ ᱵᱮᱥᱨᱟ ᱠᱚ ᱡᱮᱢᱚᱱ ᱥᱚᱱᱟ ᱵᱟᱠᱚ ᱪᱚᱞᱟ᱾ ᱡᱮᱢᱚᱱ ᱢᱩᱨᱩᱫ ᱢᱩᱨᱢᱩ ᱠᱚ, ᱩᱱᱠᱩ ᱫᱚ ᱦᱟᱸᱜ ᱢᱩᱨᱩᱫ ᱰᱟᱹᱨ, ᱢᱩᱨᱩᱫ ᱫᱚ ᱵᱟᱠᱚ ᱪᱚᱞᱟ᱾ ᱦᱮᱸ᱾ ᱟᱨ ᱵᱟᱲᱮ ᱨᱤᱱ ᱦᱮᱢᱵᱨᱚᱢ, ᱩᱱᱠᱩ ᱫᱚ ᱵᱟᱲᱮ ᱵᱟᱠᱚ ᱴᱷᱮᱠᱟᱣᱟ᱾ ᱦᱮᱸ᱾ ᱱᱚᱜᱼᱚ ᱱᱚᱝᱠᱟ ᱮᱱᱛᱮ ᱦᱟᱱᱟ ᱱᱟᱣᱟ᱾ ᱦᱳᱭ᱾ ᱟᱫᱚᱭ ᱢᱮᱛᱟ ᱠᱚ ᱠᱟᱱᱟ, ᱵᱟᱝᱟ, ᱟᱯᱮ ᱫᱚ ᱠᱟᱛᱷᱟ ᱡᱟᱹᱛ ᱯᱮ ᱪᱮᱯᱟᱜ ᱠᱟᱜ ᱠᱚᱣᱟ᱾ ᱦᱳᱭ᱾ ᱟᱯᱮ ᱫᱚ ᱠᱟᱛᱷᱟ, ᱟᱯᱮ ᱫᱚ ᱠᱤᱥᱠᱩ ᱠᱚᱫᱚ ᱯᱮ ᱨᱟᱡᱽ ᱠᱟᱱᱟ, ᱦᱳᱭ᱾ ᱢᱟᱱᱰᱤ ᱠᱚᱫᱚ ᱯᱮ ᱠᱤᱥᱟᱹᱬ ᱠᱟᱱᱟ, ᱥᱚᱨᱮᱱ ᱠᱚᱫᱚ ᱯᱮ ᱥᱤᱯᱟᱹᱦᱤ ᱠᱟᱱᱟ, ᱱᱚᱜᱼᱚ ᱱᱚᱝᱠᱟᱭ ᱞᱟᱹᱭ ᱤᱫᱤᱭᱟᱫ ᱠᱚᱣᱟ᱾ ᱦᱳᱭ, ᱴᱩᱰᱩ ᱠᱚᱫᱚ ᱨᱩᱥᱤᱠᱟ ᱠᱟᱱᱟ, ᱢᱩᱨᱢᱩ ᱠᱚᱫᱚ ᱴᱷᱟᱹᱠᱩᱨ ᱠᱟᱱᱟ ᱯᱮ᱾ ᱟᱨᱚ ᱮᱢᱟᱱ ᱮᱢᱟᱱ, ᱦᱟᱸᱥᱫᱟ ᱠᱚᱫᱚ ᱯᱩᱨᱩᱫᱷᱩᱞ᱾ ᱵᱮᱥᱨᱟ ᱠᱚᱫᱚ ᱱᱟᱪᱚᱱᱤᱭᱟᱹ᱾ ᱦᱳᱭ᱾ ᱱᱚᱜᱼᱚ ᱱᱚᱝᱠᱟᱭ ᱞᱟᱹᱭ ᱵᱟᱲᱟ ᱟᱫ ᱠᱚ ᱠᱷᱟᱱ, ᱟᱫᱚ ᱮᱱᱠᱷᱟᱱ ᱠᱩᱞᱠᱩᱞᱤ ᱠᱟᱛᱮ ᱠᱚ ᱪᱟᱞᱟᱣ ᱞᱮᱱᱟ, ᱟᱨᱦᱚᱸ ᱚᱱᱟ ᱠᱷᱟᱭᱨᱤ ᱵᱤᱨ ᱛᱮᱜᱮ᱾ ᱦᱳᱭ᱾ ᱟᱫᱚ ᱠᱷᱟᱭᱨᱤ ᱵᱤᱨ ᱛᱮ ᱡᱚᱠᱷᱚᱱ ᱠᱩᱞᱠᱩᱞᱤ ᱠᱟᱛᱮ ᱠᱚ ᱪᱟᱞᱟᱣ ᱞᱮᱱᱟ, ᱚᱸᱰᱮ ᱠᱚ ᱞᱟᱹᱭ ᱞᱮᱜᱼᱟ, ᱟᱞᱮᱭᱟᱜ ᱡᱟᱹᱛ ᱢᱮᱱᱟᱜᱼᱟ, ᱯᱟᱹᱨᱤᱥ ᱢᱮᱱᱟᱜᱼᱟ, ᱟᱨ ᱫᱮᱞᱟ ᱠᱷᱟᱱ ᱠᱷᱟᱭᱨᱤ ᱵᱤᱨ ᱨᱮᱱ ᱠᱩᱲᱤ ᱠᱚ, ᱟᱨ ᱫᱮᱞᱟ ᱩᱰᱩᱠ ᱦᱤᱡᱩᱜ ᱯᱮ᱾ ᱟᱫᱚ ᱱᱩᱠᱩ ᱡᱚᱠᱷᱚᱱ ᱟᱨ ᱥᱮᱸᱫᱽᱨᱟ ᱠᱚ ᱪᱟᱞᱟᱜ ᱠᱟᱱᱟ, ᱢᱮᱱᱮᱫ ᱫᱚ ᱱᱩᱠᱩ ᱥᱮᱸᱫᱽᱨᱟ ᱪᱟᱞᱟᱣ ᱪᱟᱞᱟᱣ ᱛᱮᱜᱮ ᱮᱠᱷᱮᱱ ᱚᱠᱟ ᱱᱤᱛᱚᱜ ᱵᱚᱱ ᱢᱮᱛᱟᱜ ᱠᱟᱱᱟ ᱥᱟᱨᱡᱚᱢ ᱟᱨ ᱵᱚᱸᱜᱟ ᱥᱟᱨᱡᱚᱢ᱾ ᱢᱮᱱᱮᱫ ᱫᱚ ᱵᱚᱸᱜᱟ ᱥᱟᱨᱡᱚᱢ ᱫᱚ ᱦᱟᱸᱜ ᱱᱟᱹᱲᱤᱜᱼᱟ ᱟᱨ ᱥᱟᱨᱡᱚᱢ ᱫᱚ ᱦᱟᱸᱜ, ᱥᱟᱹᱨᱤ ᱥᱟᱨᱡᱚᱢ ᱫᱟᱨᱮ ᱫᱚ ᱫᱟᱨᱮᱜᱼᱟ᱾ ᱟᱪᱪᱷᱟ᱾ ᱚᱱᱟ ᱥᱟᱹᱨᱤ ᱥᱟᱨᱡᱚᱢ ᱟᱨ ᱵᱚᱸᱜᱟ ᱥᱟᱨᱡᱚᱢ, ᱚᱱᱟ ᱵᱚᱸᱜᱟ ᱥᱟᱨᱡᱚᱢ ᱚᱠᱟ ᱯᱮᱴᱮᱨ ᱵᱟᱲᱮ ᱞᱟᱛᱟᱨ ᱨᱮ ᱛᱟᱦᱮᱸ ᱠᱟᱱᱟ ᱥᱮ, ᱚᱱᱟ ᱥᱟᱹᱨᱤ ᱥᱟᱨᱡᱚᱢ, ᱵᱚᱸᱜᱟ ᱥᱟᱨᱡᱚᱢ ᱨᱮᱜᱮ ᱦᱟᱸᱜ ᱢᱟᱱᱮ ᱯᱤᱞᱪᱩ ᱵᱟᱵᱟᱭᱤᱡ ᱩᱱᱤ ᱢᱟᱨᱟᱝ ᱠᱩᱲᱤ ᱜᱤᱫᱽᱨᱟᱹ ᱫᱚᱭ ᱡᱷᱤᱞᱟᱹᱜ ᱠᱟᱱ ᱛᱟᱦᱮᱸᱫ᱾ ᱟᱪᱪᱷᱟ᱾ ᱟᱫᱚ ᱚᱱᱟ ᱥᱟᱹᱨᱤ ᱥᱟᱨᱡᱚᱢ, ᱵᱚᱸᱜᱟ ᱥᱟᱨᱡᱚᱢ ᱫᱟᱨᱮ ᱨᱮ ᱡᱚᱠᱷᱚᱱᱮ ᱡᱷᱤᱞᱟᱹᱜ ᱠᱟᱱ ᱛᱟᱦᱮᱸᱫ, ᱟᱫᱚ ᱚᱱᱟ ᱛᱮᱜᱮ ᱦᱟᱸᱜ ᱢᱟᱨᱟᱝ ᱠᱚᱲᱟ ᱫᱚ ᱢᱟᱱᱮ ᱡᱤᱞ ᱦᱚᱯᱚᱱᱮ ᱞᱟᱜᱟ ᱤᱫᱤ ᱞᱮᱫᱮᱭᱟ᱾ ᱟᱪᱪᱷᱟ᱾ ᱵᱟᱹᱭ ᱵᱟᱹᱭ ᱡᱤᱞ ᱡᱚᱠᱷᱚᱱᱮ ᱞᱟᱜᱟ ᱤᱫᱤ ᱞᱮᱫᱮᱭᱟ, ᱦᱟᱹᱱᱤ ᱡᱮ ᱵᱚᱸᱜᱟ ᱥᱟᱨᱡᱚᱢ ᱨᱮ ᱡᱷᱤᱞᱟᱹᱜ ᱠᱟᱱ ᱛᱟᱦᱮᱸᱫ ᱮ, ᱦᱮᱸ᱾ ᱟᱫᱚ ᱱᱩᱭ ᱦᱚᱸ ᱡᱤᱞᱮ ᱞᱟᱜᱟ ᱤᱫᱤᱭᱮ ᱠᱟᱱᱟ ᱟᱨ ᱦᱟᱹᱱᱤ ᱦᱚᱸ ᱵᱚᱸᱜᱟ ᱥᱟᱨᱡᱚᱢ ᱨᱮ ᱫᱩᱲᱩᱵ ᱟᱠᱟᱱᱟᱭ᱾ ᱦᱮᱸ᱾ ᱟᱫᱚ ᱩᱱᱠᱤᱱ ᱫᱚ ᱮᱱᱠᱷᱟᱱ ᱠᱤᱱ ᱢᱤᱫ ᱴᱷᱮᱱ ᱞᱮᱱᱟ᱾ ᱢᱤᱫ ᱴᱷᱮᱱ ᱞᱮᱱᱟ᱾ ᱦᱳᱭ, ᱡᱚᱠᱷᱚᱱ ᱠᱤᱱ ᱢᱤᱫ ᱴᱷᱮᱱ ᱞᱮᱱᱟ, ᱟᱫᱚ ᱩᱱᱠᱤᱱ ᱫᱚ ᱢᱮᱛᱟᱭ ᱠᱟᱱᱟ, "ᱦᱮᱸ ᱫᱟ ᱵᱟᱞᱟ, ᱟᱢ ᱫᱚ ᱢᱮᱫ ᱞᱩᱛᱩᱨ ᱵᱟᱹᱱᱩᱜ ᱟᱱ ᱛᱟᱢᱟ, ᱟᱨ ᱥᱮᱸᱫᱽᱨᱟ ᱠᱟᱱᱟᱢ ᱢᱮᱱᱛᱮ ᱤᱧ ᱴᱷᱮᱱᱮᱢ ᱫᱟᱹᱲ ᱦᱩᱲᱟᱹ ᱩᱛᱟᱹᱨ ᱮᱱᱟ?" ᱟᱫᱚ ᱞᱟᱹᱭ, "ᱟᱯᱮ ᱫᱚ ᱚᱠᱟ ᱨᱮᱯᱮ ᱛᱟᱦᱮᱱᱟ ᱟᱨ ᱚᱠᱚᱭ ᱠᱟᱱᱟ ᱯᱮ?" ᱟᱫᱚ ᱩᱱᱠᱩ ᱫᱚᱠᱚ ᱞᱟᱹᱭ ᱞᱮᱜᱼᱟ, "ᱟᱞᱮ ᱫᱚ ᱠᱟᱛᱷᱟ ᱠᱟᱱᱟ ᱥᱤᱧ ᱵᱤᱨ ᱢᱟᱱ ᱵᱤᱨ ᱞᱮ ᱛᱟᱦᱮᱱᱟ, ᱟᱨ ᱟᱞᱮ ᱫᱚ..." ᱟᱫᱚ ᱱᱚᱝᱠᱟ ᱡᱚᱠᱷᱚᱱ ᱠᱚ ᱨᱚᱯᱚᱲᱚᱜ ᱠᱟᱱᱟ, ᱨᱚᱯᱚᱲ ᱛᱟᱭᱚᱢ ᱩᱱᱠᱩ ᱫᱚᱠᱚ ᱞᱟᱹᱭ ᱞᱮᱫ ᱠᱟᱛᱷᱟ, "ᱟᱯᱮ ᱫᱚ ᱚᱠᱟ ᱨᱮᱯᱮ ᱛᱟᱦᱮᱱᱟ?" "ᱵᱟᱞᱮ ᱫᱚ ᱟᱞᱮ ᱫᱚ ᱥᱤᱧ ᱵᱤᱨ ᱢᱟᱱ ᱵᱤᱨ ᱞᱮ ᱛᱟᱦᱮᱱᱟ, ᱥᱤᱧ ᱵᱤᱨ ᱢᱟᱱ ᱵᱤᱨ ᱞᱮ ᱛᱟᱦᱮᱱᱟ᱾" ᱟᱫᱚ ᱱᱩᱠᱤᱱ ᱢᱟ ᱦᱟᱸᱜ ᱱᱚᱜᱼᱚᱭ ᱮᱱᱛᱮ ᱦᱟᱸᱜ ᱯᱮᱴᱮᱨ ᱵᱟᱲᱮ ᱞᱟᱛᱟᱨ ᱨᱮ, ᱦᱮᱸ᱾ ᱵᱚᱸᱜᱟ ᱥᱟᱨᱡᱚᱢ ᱨᱮ ᱦᱟᱸᱜ ᱡᱷᱤᱞᱟᱹᱜ ᱠᱟᱱ ᱛᱟᱦᱮᱸᱫ, ᱵᱟᱹᱭ ᱵᱟᱹᱭ ᱛᱮ ᱧᱟᱯᱟᱢ ᱮᱱᱟ᱾ ᱦᱮᱸ, ᱦᱮᱸ᱾ ᱟᱫᱚ ᱱᱩᱠᱤᱱ ᱡᱚᱠᱷᱚᱱ ᱠᱤᱱ ᱧᱟᱯᱟᱢ ᱮᱱᱟ, ᱛᱟᱦᱞᱮ ᱟᱨ ᱛᱤᱱ ᱦᱚᱲ ᱠᱚ ᱛᱟᱦᱮᱸᱭᱮᱱᱟ? ᱟᱨ ᱛᱩᱨᱩᱭ ᱦᱚᱲ᱾ ᱛᱩᱨᱩᱭ ᱦᱚᱲ ᱠᱚ ᱛᱟᱦᱮᱸᱭᱮᱱᱟ᱾ ᱟᱫᱚ ᱛᱩᱨᱩᱭ ᱦᱚᱲ ᱡᱚᱠᱷᱚᱱ ᱠᱚ ᱛᱟᱦᱮᱸᱭᱮᱱᱟ, ᱩᱱᱠᱩ ᱫᱚ ᱦᱟᱸᱜ ᱪᱮᱫ ᱵᱟᱝᱟ, ᱟᱨᱦᱚᱸ ᱠᱚ ᱧᱟᱯᱟᱢ ᱟᱠᱟᱱ ᱜᱮᱭᱟ᱾ ᱚᱱᱛᱮ ᱡᱚᱠᱷᱚᱱ ᱵᱟᱠᱚ ᱪᱟᱞᱟᱣ ᱦᱚᱪᱚ ᱟᱠᱚ ᱠᱟᱱᱟ, ᱦᱮᱸ᱾ ᱡᱟᱹᱛ ᱯᱟᱹᱨᱤᱥ ᱢᱮᱱᱟᱜ ᱛᱟᱠᱚᱣᱟ, ᱠᱚᱞᱠᱩᱞᱤ ᱨᱮᱠᱚ ᱥᱮᱴᱮᱨ ᱞᱮᱱᱟ᱾ ᱠᱚᱞᱠᱩᱞᱤ ᱠᱟᱛᱮ ᱡᱚᱠᱷᱚᱱ ᱠᱚ ᱥᱮᱴᱮᱨ ᱞᱮᱱᱟ, ᱢᱮᱛᱟ ᱠᱚ ᱠᱟᱱᱟ ᱠᱚ, "ᱠᱷᱟᱹᱭᱨᱤ ᱵᱤᱨ ᱨᱮᱱ ᱠᱩᱲᱤ ᱠᱚ, ᱟᱨ ᱫᱮᱞᱟ ᱦᱤᱡᱩᱜ ᱯᱮ, ᱟᱞᱮᱭᱟᱜ ᱫᱚ ᱡᱟᱹᱛ ᱢᱮᱱᱟᱜᱼᱟ, ᱯᱟᱹᱨᱤᱥ ᱢᱮᱱᱟᱜᱼᱟ᱾" ᱟᱫᱚ ᱡᱚᱠᱷᱚᱱ ᱠᱚ ᱧᱟᱯᱟᱢ ᱞᱮᱱᱟ, ᱦᱮᱸ᱾ ᱟᱫᱚ ᱩᱱᱠᱩ ᱫᱚ ᱦᱟᱸᱜ ᱥᱮᱸᱫᱽᱨᱟ ᱠᱟᱨᱠᱟ ᱛᱟᱭᱚᱢ ᱮᱱᱮᱡ ᱫᱚ ᱵᱟᱱᱟ ᱵᱟᱱᱟ ᱠᱚ ᱮᱱᱮᱡ ᱞᱮᱱᱟ᱾ ᱵᱟᱱᱟ ᱵᱟᱱᱟ ᱠᱚ ᱮᱱᱮᱡ ᱦᱳᱭ᱾ ᱞᱮᱱᱟ᱾ ᱟᱭᱳ ᱠᱚ ᱮᱱᱮᱡ ᱟᱠᱟᱫ ᱛᱟᱵᱚᱱ ᱵᱟᱱᱟ ᱵᱟᱱᱟ? ᱱᱩᱠᱩ ᱫᱚ ᱵᱟᱠᱚ ᱮᱱᱮᱡ ᱟᱠᱟᱫ, ᱜᱚᱲᱚᱢ ᱵᱩᱲᱦᱤ ᱛᱟᱠᱚ ᱠᱚ ᱮᱱᱮᱡ ᱟᱠᱟᱫ᱾ ᱜᱚᱲᱚᱢ ᱵᱩᱲᱦᱤ ᱛᱟᱠᱚ ᱠᱚ ᱮᱱᱮᱡ ᱟᱠᱟᱫ᱾ ᱦᱳᱭ᱾ ᱵᱟᱱᱟ ᱵᱟᱱᱟ ᱯᱟᱹᱦᱤᱞ ᱫᱚᱠᱚ ᱮᱱᱮᱡ ᱜᱮᱭᱟ᱾ ᱦᱳᱭ, ᱦᱳᱭ᱾ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱵᱟᱱᱟ ᱵᱟᱱᱟ ᱠᱚ ᱮᱱᱮᱡ ᱜᱮᱭᱟ᱾ ᱦᱳᱭ᱾ ᱛᱚ ᱵᱟᱱᱟ ᱵᱟᱱᱟ ᱛᱤᱱᱟᱹᱜ ᱜᱟᱱ ᱠᱚ ᱮᱱᱮᱡ ᱠᱟᱱᱟ? ᱮᱱᱮᱡ ᱫᱚ ᱢᱤᱫ ᱫᱷᱟᱨᱮ ᱫᱚ ᱦᱟᱸᱜ ᱠᱚ ᱫᱷᱚᱨᱚᱢ ᱧᱩᱛᱩᱢ ᱛᱮ ᱵᱟᱹᱞᱤ ᱠᱚ ᱟᱲᱮ ᱟᱠᱟᱫᱟ᱾ ᱵᱟᱹᱞᱤ ᱠᱚ ᱟᱲᱮ ᱟᱲᱮ ᱟᱠᱟᱫᱟ᱾ ᱦᱳᱭ᱾ ᱟᱪᱪᱷᱟ, ᱵᱟᱹᱞᱤ ᱠᱚ ᱟᱲᱮ ᱟᱠᱟᱫ ᱠᱷᱟᱱ ᱵᱤᱨ ᱵᱩᱨᱩ ᱠᱚ ᱥᱟᱹᱠᱷᱤ ᱟᱠᱟᱫ, ᱫᱟᱨᱮ ᱱᱟᱹᱲᱤ ᱠᱚ ᱥᱟᱹᱠᱷᱤ ᱟᱠᱟᱫ, ᱱᱟᱹᱭ ᱜᱟᱰᱟ ᱠᱚ ᱥᱟᱹᱠᱷᱤ ᱟᱠᱟᱫ᱾ ᱦᱮᱸ᱾ ᱟᱫᱚ ᱠᱚ ᱞᱟᱹᱭᱮᱫᱼᱟ, ᱟᱯᱮ ᱡᱩᱫᱤ ᱯᱮ ᱫᱟᱲᱮᱭᱟᱜᱼᱟ, ᱛᱟᱦᱚᱞᱮ ᱟᱞᱮ ᱯᱮ ᱡᱚᱢ ᱞᱮᱭᱟ, ᱟᱞᱮ ᱯᱮ ᱦᱟᱛᱟᱣ ᱞᱮᱭᱟ᱾ ᱦᱮᱸ᱾ ᱟᱨ ᱟᱞᱮ ᱞᱮ ᱫᱟᱲᱮᱭᱟᱜ ᱠᱷᱟᱱ ᱟᱯᱮ ᱞᱮ ᱦᱟᱛᱟᱣ ᱯᱮᱭᱟ᱾ ᱟᱪᱪᱷᱟ᱾ ᱟᱫᱚ ᱠᱚ ᱞᱟᱹᱭᱮᱫᱼᱟ, ᱫᱤᱫᱤᱱᱟ, ᱦᱩᱰᱤᱧ ᱧᱚᱜ ᱠᱚ ᱛᱟᱦᱮᱸ ᱠᱟᱱᱟ, ᱦᱮᱸ, ᱥᱚᱞᱢᱟ᱾ ᱥᱚᱞᱢᱟ᱾ ᱦᱳᱭ, ᱩᱱᱤ ᱞᱟᱹᱭᱮᱫᱼᱟ, ᱫᱤᱫᱤᱱᱟ, ᱟᱨ ᱠᱟᱛᱷᱟ ᱱᱩᱠᱩ ᱫᱚ ᱫᱤᱱ ᱫᱤᱱ ᱪᱚ ᱠᱟᱛᱷᱟ ᱱᱚᱣᱟ ᱵᱤᱨ ᱨᱮᱫᱚ ᱢᱮᱱᱟᱜ ᱟᱠᱟᱫ ᱠᱚᱣᱟ, ᱟᱨ ᱱᱩᱠᱩ ᱢᱟ ᱵᱟᱝ ᱴᱷᱤᱠ ᱜᱮᱠᱚ ᱥᱚ ᱠᱟᱱᱟ, ᱵᱟᱝ ᱴᱷᱤᱠ ᱜᱮᱠᱚ ᱥᱚ ᱠᱟᱱᱟ᱾ ᱦᱮᱸ᱾ ᱪᱮᱫ ᱞᱮᱠᱟᱱᱟ? ᱵᱟᱱᱟ ᱵᱟᱱᱟ ᱜᱮᱠᱚ ᱥᱚ ᱠᱟᱱᱟ᱾ ᱟᱫᱚ ᱞᱟᱹᱭᱮᱫᱼᱟ, ᱦᱩᱭᱱᱟ, ᱵᱟᱱᱟ ᱵᱟᱱᱟ ᱵᱚᱱ ᱮᱱᱮᱡ ᱠᱷᱟᱱ ᱫᱚ, ᱚᱱᱟ ᱛᱮᱜᱮ ᱵᱟᱱᱟ ᱵᱟᱱᱟ ᱠᱚ ᱥᱚ ᱠᱟᱱᱟ᱾ ᱦᱮᱸ, ᱦᱮᱸ᱾ ᱵᱟᱱᱟ ᱵᱟᱱᱟ ᱛᱮᱠᱚ ᱥᱚ ᱠᱟᱱᱟ᱾ ᱚᱨᱩᱱᱟ ᱵᱤᱨ ᱜᱟᱡᱟᱲ ᱱᱤᱛᱚᱜ ᱟᱛᱚᱢ ᱮᱱᱟ ᱵᱚᱱ, ᱮ ᱫᱤᱫᱤ, ᱫᱤᱫᱤᱱᱟ, ᱵᱟᱱᱟ ᱵᱟᱱᱟ ᱜᱮ ᱱᱟ ᱥᱚᱭᱤᱧ ᱠᱟᱱᱟ ᱫᱚ᱾ ᱮ ᱫᱤᱫᱤ, ᱫᱤᱫᱤᱱᱟ, ᱵᱟᱱᱟ ᱵᱟᱱᱟ ᱜᱮ ᱱᱟ ᱥᱚᱭᱤᱧ ᱠᱟᱱᱟ ᱫᱚ᱾ ᱮᱭᱟ, ᱠᱩᱲᱤ ᱡᱩᱫᱤ ᱨᱚᱲ ᱠᱚ ᱥᱮᱬᱟ ᱢᱮᱭᱟ, ᱟᱢ ᱫᱚ ᱵᱟᱢ ᱨᱟᱹᱜᱤ ᱜᱮᱭᱟ᱾ ᱦᱮᱸ᱾ ᱟᱫᱚ ᱠᱚᱲᱟ ᱠᱚᱠᱚ ᱨᱟᱹᱜᱤ ᱠᱷᱟᱱ ᱩᱱᱠᱩ ᱞᱮ ᱟᱹᱫᱷᱤᱱ ᱮᱱᱟ᱾ ᱦᱮᱸ᱾ ᱱᱩᱠᱩ ᱫᱚ ᱵᱟᱱᱟ ᱵᱟᱱᱟ ᱜᱮᱠᱚ ᱥᱚ ᱠᱟᱱᱟ᱾ ᱦᱮᱸ᱾ ᱟᱫᱚ ᱦᱩᱰᱤᱧ ᱠᱚᱲᱟ ᱡᱚᱠᱷᱚᱱ ᱛᱟᱦᱮᱸ ᱠᱟᱱᱟ ᱛᱷᱚᱨᱠᱚ᱾ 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 ᱦᱮᱸ, ᱦᱮᱸ᱾ ᱩᱱᱤ ᱫᱚᱢᱮ ᱨᱟᱹᱜᱤ ᱠᱟᱱᱟ᱾ ᱦᱮᱸ᱾ ᱟᱫᱚ ᱫᱚᱢᱮ ᱨᱟᱹᱜᱤ ᱠᱟᱱ ᱠᱷᱟᱱ ᱩᱱᱤ ᱞᱟᱹᱭᱮᱜᱼᱟᱭ, "ᱫᱟᱫᱟᱭᱟ, ᱟᱨ ᱱᱩᱠᱩ ᱢᱟ ᱠᱟᱛᱷᱟ ᱟᱵᱚ ᱢᱟ ᱵᱟᱱᱟ ᱵᱟᱱᱟ ᱵᱚᱱ ᱥᱚ ᱠᱟᱱ ᱞᱟᱹᱭ ᱛᱮ᱾" ᱦᱮᱸ᱾ ᱟᱫᱚ ᱞᱟᱹᱭᱮᱜᱼᱟ, "ᱱᱩᱠᱩ ᱫᱚ ᱫᱮᱞᱟ, ᱟᱵᱚ ᱵᱟᱹᱨᱤ ᱠᱟᱠᱚᱣᱟ ᱵᱚᱱ᱾" ᱦᱮᱸ, ᱦᱮᱸ᱾ ᱠᱩᱲᱤ ᱢᱮᱛᱟ ᱠᱚ ᱠᱟᱱᱟᱭ, "ᱫᱟᱹᱲ ᱡᱚᱝ ᱯᱮ, ᱵᱟᱝᱠᱷᱟᱱ ᱞᱮ ᱟᱹᱜᱤᱨ ᱯᱮᱭᱟ᱾" ᱦᱚᱸ᱾ ᱫᱟᱫᱟᱭᱟ, ᱠᱩᱞ ᱵᱟᱱᱟ ᱛᱟᱹᱨᱩᱵ ᱠᱚ ᱢᱮᱛᱟᱵᱚᱱ ᱠᱟᱱᱟ, ᱪᱚᱞᱚ ᱵᱚᱱ ᱟᱺᱜᱤᱨ ᱠᱚᱣᱟ, ᱵᱟᱠᱷᱟᱱ ᱵᱚᱱ ᱟᱹᱛᱠᱤᱨ ᱠᱚᱣᱟ᱾ ᱦᱚᱸ᱾ ᱟᱫᱚ ᱱᱚᱝᱠᱟ ᱢᱟᱠᱚ ᱨᱚᱯᱚᱲᱮᱱ ᱜᱮᱭᱟ ᱦᱟᱸᱜ᱾ ᱟᱫᱚ ᱱᱚᱝᱠᱟ ᱡᱚᱠᱷᱚᱱ ᱠᱚ ᱨᱚᱯᱚᱲᱮᱱᱟ, ᱦᱚᱸ᱾ ᱨᱚᱯᱚᱲ ᱛᱟᱭᱚᱢ ᱫᱚ ᱚᱲᱟᱜ ᱫᱩᱣᱟᱹᱨ ᱫᱚᱠᱚ ᱦᱤᱲᱤᱧ ᱩᱛᱟᱹᱨ ᱠᱮᱫᱟ᱾ ᱦᱚᱸ᱾ ᱚᱲᱟᱜ ᱫᱩᱣᱟᱹᱨ ᱡᱚᱠᱷᱚᱱ ᱠᱚ ᱦᱤᱲᱤᱧ ᱠᱮᱜᱼᱟ, ᱦᱚᱸ᱾ ᱟᱨᱦᱚᱸ ᱥᱚᱨᱚᱜᱽ ᱨᱮ ᱵᱚᱸᱜᱟ ᱵᱩᱨᱩ ᱠᱚᱠᱚ ᱨᱚᱯᱚᱲᱮᱱᱟ, ᱱᱩᱠᱩ ᱢᱟ ᱥᱤᱢ ᱥᱩᱠᱨᱤ ᱢᱮᱨᱚᱢ ᱵᱷᱤᱰᱤ ᱞᱮᱠᱟ, ᱟᱨ ᱠᱟᱛᱷᱟ ᱚᱲᱟᱜ ᱫᱩᱣᱟᱹᱨ ᱠᱚ ᱦᱤᱲᱤᱧ ᱪᱟᱵᱟ ᱠᱮᱫᱟ᱾ ᱦᱚᱸ᱾ ᱚᱲᱟᱜ ᱩᱭᱦᱟᱹᱨ ᱟᱠᱚ ᱦᱩᱭᱩᱜᱼᱟ, ᱚᱲᱟᱜ ᱛᱮ ᱵᱷᱮᱡᱟ ᱠᱚ ᱦᱩᱭᱩᱜᱼᱟ᱾ ᱵᱤᱨ ᱵᱩᱨᱩ ᱨᱮ ᱡᱚ ᱵᱤᱞᱤ ᱠᱚ ᱡᱚᱢᱮᱜᱼᱟ, ᱟᱨ ᱱᱩᱠᱩ ᱫᱚ ᱪᱮᱫ ᱞᱮᱠᱟ ᱠᱟᱛᱷᱟ ᱱᱩᱠᱩ ᱫᱚ ᱚᱲᱟᱜ ᱵᱷᱮᱡᱟ ᱠᱚ ᱦᱩᱭᱩᱜᱼᱟ᱾ ᱟᱫᱚ ᱤᱱᱟᱹ ᱛᱮᱫᱚ ᱵᱩᱰᱷᱤ ᱫᱚ ᱵᱟᱲᱟᱭ ᱞᱮᱜᱼᱟ᱾ ᱦᱚᱸ᱾ ᱵᱩᱰᱷᱤ ᱵᱟᱲᱟᱭ, ᱯᱤᱞᱪᱩ ᱟᱭᱳ ᱵᱟᱲᱟᱭ ᱞᱮᱜᱼᱟ᱾ ᱦᱚᱸ, ᱦᱚᱸ᱾ ᱢᱮᱛᱟᱭ ᱠᱟᱱᱟ, "ᱮ ᱦᱟᱲᱟᱢ, ᱟᱨ ᱠᱟᱛᱷᱟ ᱢᱟᱹᱭ ᱟᱨ ᱵᱟᱹᱵᱩ ᱛᱟᱠᱚ ᱫᱚ ᱠᱟᱛᱷᱟ ᱵᱟᱹᱲᱤᱡ ᱠᱚ ᱠᱟᱹᱢᱤᱭᱮᱫᱼᱟ᱾" ᱦᱚᱸ᱾ ᱟᱫᱚ ᱞᱟᱹᱭ, "ᱪᱷᱟᱹᱭ ᱥᱟᱞᱟ, ᱟᱯᱮ ᱠᱩᱲᱤ ᱦᱚᱯᱚᱱᱟᱜ ᱫᱚ ᱞᱟᱡᱟᱣ ᱥᱚᱨᱚᱢ, ᱡᱟᱹᱛ ᱫᱷᱚᱨᱚᱢ ᱚᱠᱟ ᱦᱚᱸ ᱵᱟᱹᱱᱩᱜ ᱛᱟᱯᱮᱭᱟ, ᱚᱠᱟ ᱦᱚᱸ ᱵᱟᱹᱱᱩᱜ ᱛᱟᱯᱮᱭᱟ᱾" ᱢᱟᱱᱮ ᱦᱟᱲᱟᱢ ᱨᱚᱦᱮᱫ ᱠᱮᱫᱟ᱾ ᱵᱩᱲᱦᱤ ᱵᱮᱥ ᱠᱟᱛᱷᱟᱭ ᱞᱟᱹᱭ ᱠᱷᱟᱱ ᱦᱟᱲᱟᱢ ᱮ ᱨᱚᱦᱮᱫ ᱠᱮᱫᱟ᱾ ᱦᱚᱸ᱾ ᱦᱚᱸ᱾ ᱢᱮᱛᱟᱭ ᱠᱟᱱᱟ, "ᱮ ᱦᱟᱲᱟᱢ, ᱟᱨ ᱠᱟᱛᱷᱟ ᱪᱮᱫ ᱵᱤᱨ ᱵᱟᱝ ᱵᱤᱨ ᱥᱮᱸᱫᱽᱨᱟ ᱠᱟᱛᱮ ᱢᱟᱹᱭ ᱛᱟᱠᱚ ᱵᱟᱹᱵᱩ ᱛᱟᱠᱚ ᱠᱚ ᱧᱟᱯᱟᱢᱚᱜ ᱞᱟᱹᱜᱤᱫ ᱛᱮ ᱢᱤᱫ ᱴᱷᱮᱱ ᱮᱱᱮᱡ ᱥᱮᱨᱮᱧ ᱠᱟᱱᱟ᱾" ᱦᱚᱸ᱾ ᱟᱫᱚ ᱞᱟᱹᱭ, "ᱪᱷᱤ, ᱟᱯᱮ ᱥᱟᱞᱟ ᱦᱟᱜ ᱫᱚ ᱡᱟᱹᱛ ᱫᱷᱚᱨᱚᱢ ᱞᱟᱡᱟᱣ ᱥᱚᱨᱚᱢ ᱟᱯᱮ ᱠᱩᱲᱤ ᱦᱚᱯᱚᱱᱟᱜ ᱫᱚ ᱪᱮᱫ ᱠᱚ?" ᱦᱚᱸ᱾ ᱟᱫᱚ ᱚᱱᱠᱟ ᱡᱚᱠᱷᱚᱱ ᱮ ᱨᱚᱦᱮᱫ ᱠᱮᱫ ᱠᱚᱣᱟ, ᱚᱱᱠᱟ ᱡᱚᱠᱷᱚᱱ ᱮ ᱮᱜᱮᱨ ᱠᱮᱫ ᱠᱚᱣᱟ, ᱟᱫᱚ ᱱᱩᱠᱩ ᱫᱚ ᱤᱠᱷᱟᱹᱱ ᱪᱮᱫ ᱠᱚ ᱪᱤᱠᱟᱹ ᱠᱟᱜᱼᱟ? ᱢᱮᱱᱮᱫ ᱫᱚ, ᱟᱪᱪᱷᱟ, ᱟᱭᱳ ᱠᱚ, ᱵᱟᱵᱟ ᱛᱟᱠᱚ ᱚᱲᱟᱜ ᱨᱮᱢᱟ ᱥᱚᱢᱟᱱ ᱥᱚᱢᱟᱱ ᱚᱫᱷᱤᱠᱟᱨ ᱢᱮᱱᱟᱜᱼᱟ᱾ ᱢᱮᱱᱠᱷᱟᱱ ᱵᱟᱵᱟ ᱛᱟᱠᱚ ᱚᱲᱟᱜ ᱠᱷᱚᱱ ᱪᱮᱫᱟᱜ ᱡᱟᱶᱟᱭ ᱚᱲᱟᱜ ᱪᱟᱞᱟᱣ ᱦᱩᱭ ᱞᱮᱱᱟ? ᱪᱮᱫ ᱠᱷᱟᱹᱛᱤᱨ ᱠᱚ ᱪᱟᱞᱟᱣ ᱞᱮᱱᱟ? ᱚᱱᱟ ᱫᱚ ᱵᱟᱹᱧ ᱵᱟᱲᱟᱭᱟ᱾ ᱢᱮᱱᱠᱷᱟᱱ ᱤᱧ ᱫᱩᱧ ᱞᱟᱹᱭᱟ, ᱟᱵᱚ ᱠᱚᱲᱟ ᱠᱷᱚᱱ ᱠᱩᱲᱤ ᱜᱮᱠᱚ ᱪᱮᱛᱟᱱᱟ᱾ ᱪᱮᱛᱟᱱ ᱫᱚᱠᱚ ᱪᱮᱛᱟᱱ ᱜᱮᱭᱟ, ᱚᱱᱟ ᱫᱚ ᱴᱷᱤᱠ ᱜᱮᱭᱟ᱾ ᱢᱮᱱᱮᱫ ᱫᱚ, ᱢᱟᱱᱮ ᱢᱚᱪᱟ ᱛᱮᱜᱮ ᱠᱚ ᱪᱮᱛᱟᱱᱚᱜᱼᱟ, ᱵᱩᱡᱷᱟᱹᱣ? ᱫᱤᱥ ᱦᱩᱫᱤᱥ ᱵᱩᱫᱽᱫᱷᱤ ᱛᱮᱫᱚ ᱠᱟᱛᱷᱟ ᱛᱤᱥ ᱦᱚᱸ ᱵᱟᱠᱚ ᱪᱮᱛᱟᱱᱚᱜᱼᱟ᱾ ᱮᱭᱟ, ᱨᱟᱥᱴᱨᱚᱯᱚᱛᱤ ᱛᱮᱦᱮᱧ ᱚᱠᱚᱭ ᱦᱩᱭ ᱠᱟᱱᱟ ᱵᱟᱲᱟᱭᱟᱢ? ᱦᱮᱸ᱾ ᱫᱨᱚᱯᱚᱫᱤ ᱢᱩᱨᱢᱩ᱾ ᱟᱫᱚ ᱩᱱᱤ ᱫᱚ ᱠᱩᱲᱤ ᱠᱟᱱᱟ ᱥᱮ ᱠᱚᱲᱟ ᱠᱟᱱᱟᱭ ᱭᱟ? ᱦᱳᱭ ᱭᱟ, ᱠᱩᱲᱤ ᱫᱚ ᱠᱩᱲᱤ ᱠᱟᱱ ᱜᱮᱭᱟ᱾ ᱛᱟᱦᱚᱞᱮ? ᱟᱭᱳ ᱠᱟᱱ ᱜᱮᱭᱟ, ᱟᱭᱳ ᱠᱟᱱ ᱜᱮᱭᱟ᱾ ᱟᱫᱚ ᱦᱟᱸᱜ ᱡᱚᱠᱷᱚᱱ ᱚᱲᱟᱜ ᱛᱮᱠᱚ ᱤᱫᱤ ᱦᱚᱴᱚ ᱠᱟᱠᱚ ᱠᱟᱱᱟ᱾ ᱦᱮᱸ, ᱦᱮᱸ᱾ ᱡᱮ ᱡᱟᱦᱟᱸᱭ ᱡᱚᱠᱷᱚᱱ ᱚᱲᱟᱜ ᱛᱮᱠᱚ ᱤᱫᱤ ᱦᱚᱴᱚ ᱠᱟᱠᱚ ᱠᱟᱱᱟ, ᱦᱮᱸ᱾ ᱢᱮᱱᱮᱫ ᱫᱚ ᱟᱭᱳ ᱠᱚ ᱱᱤᱭᱟᱹ ᱠᱷᱟᱹᱛᱤᱨ ᱛᱮ ᱠᱟᱛᱷᱟ, ᱟᱭᱳ ᱵᱟᱵᱟ ᱚᱲᱟᱜ ᱠᱷᱚᱱ ᱫᱚ ᱡᱟᱶᱟᱭ ᱚᱲᱟᱜ ᱛᱮᱫᱚ ᱪᱟᱞᱟᱣ ᱦᱩᱭ ᱞᱮᱱ, ᱢᱟᱱᱮ ᱵᱟᱵᱟ ᱛᱟᱠᱚ ᱚᱲᱟᱜ ᱛᱮ ᱪᱟᱞᱟᱣ ᱦᱩᱭ ᱞᱮᱱ ᱛᱟᱯᱮᱭᱟ᱾ ᱠᱟᱛᱷᱟ ᱞᱚᱠᱟ ᱜᱩᱴᱤ ᱮᱱᱮᱡ ᱨᱮᱯᱮ ᱯᱟᱹᱦᱩᱲ ᱞᱮᱱᱟ᱾ ᱦᱚᱸ, ᱦᱚᱸ, ᱞᱚᱠᱟ ᱜᱩᱴᱤ ᱛᱮᱠᱚ ᱯᱟᱹᱦᱩᱲ ᱞᱮᱱᱟ᱾ ᱦᱳᱭ᱾ ᱚᱱᱟ ᱞᱚᱠᱟ ᱜᱩᱴᱤ ᱮᱱᱮᱡ ᱨᱮᱯᱮ ᱟᱭᱳ ᱠᱚᱯᱮ ᱯᱟᱹᱦᱩᱲ ᱞᱮᱱᱛᱮ ᱱᱤᱛᱚᱜ ᱫᱚ ᱵᱟᱵᱟ ᱛᱟᱠᱚ ᱚᱲᱟᱜ ᱛᱮ ᱪᱟᱞᱟᱜ ᱦᱩᱭᱩᱜ ᱛᱟᱯᱮᱭᱟ᱾ ᱵᱟᱵᱟ ᱛᱟᱠᱚ ᱚᱲᱟᱜ ᱫᱚ ᱵᱟᱝ ᱠᱟᱱᱟ, ᱡᱟᱶᱟᱭ ᱛᱟᱠᱚ ᱚᱲᱟᱜ᱾ ᱦᱳᱭ᱾ ᱟᱫᱚ ᱡᱟᱶᱟᱭ ᱚᱲᱟᱜ ᱡᱚᱠᱷᱚᱱ ᱠᱚ ᱪᱟᱞᱟᱜᱼᱟ ᱦᱟᱸᱜ, ᱚᱱᱟ ᱛᱮᱜᱮ ᱥᱤᱢ ᱨᱟᱜ ᱢᱟᱨᱟᱜ ᱨᱟᱜ ᱛᱮ ᱟᱵᱚ ᱫᱚ ᱪᱷᱟᱴᱠᱟ ᱪᱷᱟᱴᱠᱟ ᱫᱷᱟᱹᱨᱤᱡ ᱵᱚᱱ ᱤᱫᱤ ᱦᱚᱴᱚ ᱠᱟᱠᱚᱣᱟ, ᱪᱷᱟᱴᱠᱟ ᱫᱷᱟᱹᱨᱤᱡ, ᱪᱷᱟᱴᱠᱟ ᱨᱮᱵᱚᱱ ᱤᱫᱤ ᱦᱚᱴᱚ ᱠᱟᱠᱚᱣᱟ᱾ ᱟᱫᱚ ᱞᱚᱴᱟ ᱜᱩᱴᱤ ᱫᱚ ᱦᱟᱸᱜ ᱱᱚᱝᱠᱟ ᱠᱚ ᱮᱱᱮᱡ ᱞᱮᱜᱼᱟ᱾ ᱛᱟᱦᱚᱞᱮ ᱢᱟᱨᱟᱝ ᱠᱩᱲᱤ ᱟᱨ ᱢᱟᱨᱟᱝ ᱠᱚᱲᱟ ᱫᱚ ᱚᱠᱟ ᱨᱮᱠᱤᱱ ᱛᱟᱦᱮᱸ ᱠᱟᱱᱟ? ᱢᱮᱱᱮᱫ ᱫᱚ ᱚᱱᱟ ᱥᱟᱹᱨᱤ ᱥᱟᱨᱡᱚᱢ, ᱵᱚᱸᱜᱟ ᱥᱟᱨᱡᱚᱢ ᱴᱷᱮᱱ ᱛᱟᱦᱚᱞᱮ ᱠᱤᱱ ᱡᱷᱤᱞᱚᱜ ᱠᱟᱱᱟ, ᱩᱱᱠᱤᱱ ᱚᱸᱰᱮ ᱜᱮ ᱛᱟᱦᱮᱸᱭᱮᱱᱟ᱾ ᱦᱚᱸ᱾ ᱛᱟᱦᱚᱞᱮ ᱛᱤᱱ ᱦᱚᱲ ᱠᱚ ᱛᱟᱦᱮᱸᱭᱮᱱᱟ? ᱟᱨ ᱛᱩᱨᱩᱭ ᱦᱚᱲ᱾ ᱛᱩᱨᱩᱭ ᱦᱚᱲ ᱠᱚ ᱛᱟᱦᱮᱸᱭᱮᱱᱟ᱾ ᱟᱫᱚ ᱛᱩᱨᱩᱭ ᱦᱚᱲ ᱡᱚᱠᱷᱚᱱ ᱠᱚ ᱛᱟᱦᱮᱸ ᱠᱟᱱᱟ, ᱛᱷᱚᱨᱠᱚ ᱟᱨ ᱥᱟᱣᱟ ᱫᱚᱠᱤᱱ, ᱩᱱᱠᱤᱱ ᱫᱚᱠᱤᱱ ᱠᱟᱹᱴᱤᱡ ᱜᱮᱭᱟ᱾ ᱠᱟᱹᱴᱤᱡ ᱜᱮᱭᱟ᱾ ᱩᱱᱠᱤᱱ ᱫᱚ ᱮᱠᱷᱮᱱ ᱞᱚᱴᱟ ᱜᱩᱴᱤ ᱱᱤᱛ ᱦᱚᱸ ᱵᱟᱹᱠᱤᱱ ᱢᱮᱥᱟᱜ ᱠᱟᱱᱟ᱾ ᱵᱟᱹᱠᱤᱱ ᱢᱮᱥᱟᱜ ᱠᱟᱱᱟ᱾ ᱛᱟᱦᱚᱞᱮ ᱛᱤᱱ ᱦᱚᱲ ᱟᱠᱚ? ᱟᱨ ᱠᱚ ᱛᱟᱦᱮᱸᱭᱮᱱᱟ ᱢᱚᱬᱮ ᱦᱚᱲ᱾ ᱢᱚᱬᱮ ᱦᱚᱲ᱾ ᱟᱭᱳ, ᱟᱪᱪᱷᱟ, ᱢᱚᱬᱮ ᱜᱚᱴᱟᱝ ᱞᱚᱴᱟ ᱜᱩᱴᱤ ᱫᱚ ᱢᱚᱬᱮ ᱜᱚᱴᱟᱝ ᱛᱮᱜᱮ ᱠᱚ ᱮᱱᱮᱡᱼᱟ ᱛᱚ? ᱟᱪᱪᱷᱟ, ᱵᱟᱱᱟ ᱵᱟᱱᱟ ᱵᱟᱠᱷᱟᱱ ᱵᱟᱯᱮ ᱮᱱᱮᱡ ᱠᱟᱱᱟ, ᱞᱚᱴᱟ ᱜᱩᱴᱤ ᱦᱚᱸ ᱵᱟᱯᱮ ᱮᱱᱮᱡ? ᱦᱳᱭ᱾ ᱱᱚᱣᱟ ᱫᱚ ᱪᱮᱫ ᱵᱚᱸᱜᱟ ᱵᱩᱨᱩᱣᱟᱜ ᱠᱟᱛᱷᱟ ᱠᱟᱱᱟ? ᱤᱧ ᱞᱟᱹᱭᱮᱫ ᱠᱟᱱ ᱛᱟᱦᱮᱸ ᱠᱟᱛᱷᱟ ᱫᱚ ᱵᱟᱝ ᱠᱟᱱᱟ᱾ ᱟᱫᱚ ᱞᱚᱴᱟ ᱜᱩᱴᱤ, ᱢᱟᱱᱮ ᱞᱚᱴᱟ ᱜᱩᱴᱤ ᱠᱚ ᱮᱱᱮᱡ ᱠᱟᱱᱟ ᱚᱠᱟᱨᱮ? ᱢᱮᱱᱮᱫ ᱫᱚ ᱪᱷᱟᱴᱠᱟ ᱨᱮ᱾ ᱪᱷᱟᱴᱠᱟ ᱨᱮ᱾ ᱦᱳᱭ, ᱪᱷᱟᱴᱠᱟ ᱨᱮ᱾ ᱦᱳᱭ, ᱦᱳᱭ᱾ ᱟᱫᱚ ᱪᱷᱟᱴᱠᱟ ᱨᱮ ᱡᱚᱠᱷᱚᱱ ᱠᱚ ᱮᱱᱮᱡ ᱠᱟᱱᱟ ᱞᱚᱴᱟ ᱜᱩᱴᱤ, ᱟᱫᱚ ᱞᱚᱴᱟ ᱜᱩᱴᱤ ᱡᱚᱠᱷᱚᱱ ᱠᱚ ᱮᱱᱮᱡ ᱠᱟᱱᱟ ᱦᱟᱸᱜ, ᱟᱫᱚ ᱢᱟᱱᱮ ᱟᱭᱳ ᱛᱟᱠᱚ ᱚᱠᱚᱭ ᱠᱚ ᱛᱟᱦᱮᱸ ᱠᱟᱱᱟ ᱥᱮ, ᱩᱱᱠᱩ ᱫᱚ ᱥᱮᱵᱮ ᱥᱩᱨᱤ ᱠᱚ ᱨᱟᱜ ᱡᱚᱝ ᱠᱟᱱᱟ᱾ ᱦᱚᱸ, ᱦᱚᱸ᱾ ᱢᱟᱱᱮ ᱛᱤᱥ ᱨᱮᱵᱚᱱ ᱧᱟᱯᱟᱢᱟ ᱥᱮ ᱵᱟᱵᱚᱱ ᱧᱟᱯᱟᱢᱟ, ᱛᱮᱦᱮᱧ ᱪᱮᱫ ᱪᱤᱠᱟᱹᱜᱼᱟ ᱥᱮ ᱵᱟᱝ ᱪᱤᱠᱟᱹᱜᱼᱟ, ᱟᱨᱦᱚᱸ ᱛᱤᱥ ᱨᱮᱵᱚᱱ ᱧᱟᱯᱟᱢ ᱪᱚ ᱵᱟᱝ ᱪᱚ᱾ ᱦᱚᱸ, ᱦᱚᱸ᱾ ᱟᱫᱚ ᱵᱟᱵᱟ ᱛᱟᱠᱚ ᱠᱚ ᱞᱟᱹᱭᱮᱜᱼᱟ, ᱵᱟᱝ ᱫᱚ ᱱᱟᱢ ᱨᱟᱜᱮᱫ ᱠᱟᱱᱟ, ᱵᱟᱝ ᱫᱚ ᱱᱟᱢ ᱞᱟᱸᱫᱟ ᱠᱟᱱᱟ᱾ ᱥᱮᱵᱮ ᱥᱩᱨᱩᱡ ᱜᱮ ᱱᱟᱧ ᱟᱸᱡᱚᱢᱮᱫ ᱠᱟᱱ᱾ ᱫᱮᱞᱟ ᱥᱮ ᱱᱟ ᱥᱩᱨᱩᱡ ᱢᱩᱱᱤ ᱞᱚᱠᱟ ᱜᱩᱴᱤ᱾ ᱞᱚᱠᱟ ᱜᱩᱴᱤ ᱫᱚ ᱱᱟᱢ ᱮᱱᱮᱡ ᱡᱚᱝ ᱠᱟᱱ᱾ ᱟᱫᱚ ᱠᱚ ᱞᱟᱹᱭᱟ, ᱤᱱᱠᱟᱹ ᱛᱮᱫᱚ ᱵᱟᱝᱟ᱾ ᱦᱮᱸ, ᱦᱮᱸ᱾ ᱠᱟᱛᱷᱟ ᱵᱤᱨ ᱵᱩᱨᱩ ᱫᱟᱨᱮ ᱱᱟᱹᱲᱤ ᱥᱟᱹᱠᱷᱤᱢ ᱫᱚᱦᱚᱭᱟ᱾ ᱦᱮᱸ᱾ ᱛᱚᱵᱮᱭᱮᱱᱟ ᱞᱚᱠᱟ ᱜᱩᱴᱤ ᱵᱚᱱ ᱮᱱᱮᱡᱟ᱾ ᱩᱱᱠᱩ ᱦᱚᱸ ᱮᱱᱠᱷᱟᱱ ᱱᱚᱝᱠᱟ ᱜᱮᱠᱚ ᱦᱮᱯᱨᱟᱣ ᱞᱮᱱᱟ᱾ ᱩᱱᱠᱩ ᱠᱚ ᱞᱟᱹᱭᱟ, "ᱟᱞᱮ ᱞᱮ ᱫᱟᱲᱮᱜ ᱠᱷᱟᱱ ᱟᱯᱮ ᱞᱮ ᱤᱫᱤ ᱯᱮᱭᱟ, ᱟᱨ ᱟᱯᱮ ᱯᱮ ᱫᱟᱲᱮᱜ ᱠᱷᱟᱱ ᱟᱞᱮ ᱞᱮ ᱤᱫᱤ ᱯᱮᱭᱟ, ᱟᱞᱮ ᱞᱮ ᱤᱫᱤ ᱯᱮᱭᱟ᱾" ᱟᱫᱚ ᱦᱟᱸᱜ ᱠᱚ, ᱢᱟᱱᱮ, ᱚᱠᱚᱭ ᱦᱟᱸᱜ ᱯᱤᱞᱪᱩ ᱦᱟᱲᱟᱢ ᱨᱮᱱ ᱦᱚᱱ ᱦᱚᱯᱚᱱ ᱠᱚᱠᱚ ᱛᱟᱦᱮᱸ ᱠᱟᱱᱟ, ᱦᱮᱸ᱾ ᱩᱱᱠᱩ ᱠᱚ ᱞᱟᱹᱭᱮᱜᱼᱟ, "ᱵᱟᱝ ᱫᱚ ᱱᱟᱢ ᱨᱟᱜᱮᱫ ᱠᱟᱱᱟ, ᱵᱟᱝ ᱫᱚ ᱱᱟᱢ ᱨᱟᱜᱮᱫ ᱠᱟᱱᱟ, ᱥᱮᱵᱮ ᱥᱩᱨᱩᱡ ᱜᱮ ᱵᱟᱝ ᱫᱚ ᱱᱟᱢ ᱨᱟᱜᱮᱫ ᱠᱟᱱᱟ, ᱵᱟᱝ ᱫᱚ ᱱᱟᱢ ᱨᱟᱜᱮᱫ ᱠᱟᱱᱟ᱾" ᱦᱚᱸ, ᱦᱚᱸ᱾ ᱟᱫᱚ ᱱᱚᱝᱠᱟ ᱢᱤᱫᱴᱤᱡ ᱞᱟᱹᱭ ᱠᱟᱛᱮ ᱤᱠᱷᱟᱹᱱ ᱟᱭᱳ ᱛᱟᱠᱚ ᱠᱚ ᱯᱟᱹᱦᱩᱲ ᱮᱱᱟ᱾ ᱯᱟᱹᱦᱩᱲ ᱮᱱᱟ᱾ ᱦᱳᱭ᱾ ᱟᱭᱳ ᱛᱟᱠᱚ ᱡᱚᱠᱷᱚᱱ ᱵᱟᱠᱚ ᱫᱟᱲᱮ ᱞᱮᱱᱟ, ᱦᱚᱸ᱾ ᱟᱫᱚ ᱠᱚ ᱞᱟᱹᱭᱟ, "ᱟᱞᱮ ᱫᱚ ᱟᱯᱮ ᱥᱟᱞᱟᱜ ᱵᱟᱞᱮ ᱪᱟᱞᱟᱜᱼᱟ᱾" ᱵᱟᱞᱮ ᱪᱟᱞᱟᱜᱼᱟ᱾ ᱵᱤᱨ ᱵᱩᱨᱩ ᱫᱟᱨᱮ ᱱᱟᱹᱲᱤ ᱱᱩᱠᱩ ᱥᱟᱹᱠᱷᱤ ᱠᱚ ᱛᱟᱦᱮᱸ ᱠᱟᱱᱟ, ᱦᱚᱸ᱾ ᱱᱟᱹᱭ ᱜᱟᱰᱟ ᱱᱩᱠᱩ ᱥᱟᱹᱠᱷᱤ ᱠᱚ ᱛᱟᱦᱮᱸ ᱠᱟᱱᱟ᱾ ᱱᱩᱠᱩ ᱠᱚ ᱞᱟᱹᱭᱟ, "ᱵᱟᱝᱟ, ᱮᱱᱟᱝ ᱠᱟᱛᱷᱟ ᱯᱮ ᱞᱟᱹᱭ ᱟᱠᱟᱫᱼᱟ, ᱟᱯᱮ ᱯᱮ ᱫᱟᱲᱮ ᱠᱷᱟᱱ ᱟᱠᱚ ᱯᱮ ᱤᱫᱤ ᱠᱮᱠᱚᱣᱟ, ᱟᱨ ᱚᱱᱟ ᱠᱷᱟᱹᱛᱤᱨ ᱛᱮ ᱟᱯᱮ ᱫᱚᱯᱮ ᱱᱤᱛᱚᱜ ᱫᱚᱯᱮ ᱯᱟᱹᱦᱩᱲ ᱟᱠᱟᱱᱟ, ᱟᱯᱮ ᱫᱚ ᱪᱟᱞᱟᱜ ᱛᱮᱜᱮ ᱦᱩᱭᱩᱜ ᱛᱟᱯᱮᱭᱟ᱾" ᱦᱚᱸ᱾ ᱟᱫᱚ ᱱᱚᱝᱠᱟ ᱡᱚᱠᱷᱚᱱ ᱠᱚ ᱢᱮᱛᱟᱦᱟᱫ ᱠᱚᱣᱟ, ᱡᱚᱠᱷᱚᱱ ᱪᱟᱞᱟᱜ ᱵᱟᱠᱚ ᱨᱮᱵᱮᱱᱚᱜ ᱠᱟᱱᱟ, ᱦᱚᱸ᱾ ᱟᱫᱚ ᱦᱟᱸᱜ ᱠᱚ, ᱫᱮᱞᱟ ᱪᱟᱞᱟᱜ ᱟᱯᱮ ᱥᱮ ᱵᱟᱝᱟ, ᱮᱱᱟᱝ ᱫᱚ ᱦᱟᱸᱜ ᱵᱤᱨ ᱵᱩᱨᱩ ᱥᱟᱹᱠᱷᱤ ᱠᱟᱛᱮ᱾ ᱟᱫᱚ ᱠᱚ ᱞᱟᱹᱭᱟ, "ᱵᱟᱝᱟ, ᱵᱤᱨ ᱵᱩᱨᱩ ᱟᱞᱮ ᱥᱟᱹᱠᱷᱤ ᱢᱮᱱᱟᱜ ᱟᱠᱟᱫ ᱞᱮᱭᱟ, ᱡᱤᱭᱟᱹᱲ ᱡᱷᱟᱨᱱᱟ ᱟᱞᱮ ᱥᱟᱹᱠᱷᱤ ᱢᱮᱱᱟᱜ ᱟᱠᱟᱫ ᱞᱮᱭᱟ, ᱢᱮᱱᱮᱫ ᱫᱚ ᱟᱯᱮ ᱫᱚ ᱪᱟᱞᱟᱜ ᱛᱮᱜᱮ ᱦᱩᱭᱩᱜ ᱛᱟᱯᱮᱭᱟ᱾" ᱦᱚᱸ᱾ ᱟᱫᱚ ᱢᱟᱱᱮ ᱵᱟᱵᱟ ᱛᱟᱠᱚ ᱪᱮᱫ ᱠᱚ ᱞᱟᱹᱭᱮᱜᱼᱟ? ᱠᱷᱮᱨᱣᱟᱞ ᱵᱟᱠᱷᱩᱞ ᱨᱮᱢᱟ ᱪᱮᱫ ᱠᱚᱲᱟ ᱛᱟᱦᱮᱸ ᱠᱟᱱᱟ, ᱠᱷᱮᱨᱣᱟᱞ ᱛᱚᱞᱟ ᱨᱮᱢᱟ ᱤᱯᱤᱞ ᱥᱟᱰᱮ ᱠᱟᱱᱟ, ᱵᱩᱨᱩ ᱪᱮᱛᱟᱱ ᱨᱮᱢᱟ ᱠᱩᱭᱞᱤ ᱨᱟᱜᱮ ᱠᱟᱱᱟ, ᱛᱟᱨᱟ ᱞᱟᱛᱟᱨ ᱨᱮᱢᱟ ᱠᱩᱭᱞᱤ ᱨᱟᱜᱮ ᱠᱟᱱᱟ, ᱥᱮᱢᱟ ᱥᱮᱢᱟ ᱥᱩᱱᱩ, ᱮᱢᱮᱱ ᱠᱟᱫᱚ, ᱮᱢᱮᱱ ᱠᱟᱫᱚ, ᱟᱫᱚ ᱚᱸᱰᱮ ᱡᱮ ᱦᱟᱸᱜ ᱵᱤᱨ ᱵᱩᱨᱩ ᱫᱟᱨᱮ ᱱᱟᱹᱲᱤ ᱥᱟᱹᱠᱷᱤ ᱛᱟᱦᱮᱸ ᱠᱟᱱᱟ ᱥᱮ, ᱦᱚᱸ᱾ ᱥᱚᱨᱚᱜᱽ ᱯᱩᱨᱤ ᱨᱤᱱ ᱵᱚᱸᱜᱟ ᱵᱩᱨᱩ ᱠᱚᱦᱚᱸ ᱥᱟᱹᱠᱷᱤ ᱠᱚ ᱛᱟᱦᱮᱸ ᱠᱟᱱᱟ᱾ ᱦᱚᱸ᱾ ᱟᱫᱚ ᱚᱸᱰᱮ ᱫᱚ ᱦᱟᱸᱜ ᱡᱮ ᱡᱟᱦᱟᱨ, ᱡᱮ ᱡᱟᱦᱟᱨ, ᱟᱫᱚ ᱩᱱᱠᱩ ᱩᱱᱠᱩ ᱫᱚ ᱦᱟᱸᱜ ᱠᱚ ᱡᱩᱨᱤ ᱡᱚᱛᱟᱭᱮᱱᱟ᱾ ᱦᱮᱸ᱾ ᱟᱫᱚ ᱡᱩᱨᱤ ᱡᱚᱛᱟ ᱠᱟᱛᱮ ᱚᱱᱟ ᱫᱚ ᱦᱟᱸᱜ ᱥᱤᱢ ᱨᱟᱜ ᱢᱟᱨᱟᱜ ᱨᱟᱜ ᱛᱮ ᱚᱱᱟ ᱫᱚ ᱵᱷᱟᱹᱴᱤ ᱠᱷᱚᱱ ᱜᱮ ᱦᱟᱸᱜ ᱩᱱᱠᱩ ᱫᱚ ᱡᱮ ᱡᱟᱦᱟᱨ ᱠᱚ ᱪᱟᱞᱟᱣᱮᱱᱟ᱾ ᱡᱮ ᱡᱟᱦᱟᱨ ᱠᱚ ᱪᱟᱞᱟᱣᱮᱱᱟ᱾ ᱦᱳᱭ᱾ ᱟᱫᱚ ᱱᱤᱛ ᱨᱮᱦᱚᱸ ᱟᱵᱚ ᱱᱟᱹᱭ ᱯᱟᱨᱚᱢ ᱜᱟᱰᱟ ᱯᱟᱨᱚᱢ ᱠᱷᱚᱱ ᱵᱟᱹᱦᱩ ᱵᱤᱴᱤ ᱵᱚᱱ ᱟᱹᱜᱩ ᱠᱚ ᱟᱨ ᱠᱩᱲᱤ ᱜᱤᱫᱟᱹᱨ ᱵᱚᱱ ᱮᱢ ᱠᱚ, ᱥᱤᱢ ᱨᱟᱜ ᱢᱟᱨᱟᱜ ᱨᱟᱜ ᱛᱮᱜᱮ ᱟᱵᱚ ᱫᱚ ᱚᱱᱟ ᱫᱚ ᱵᱷᱟᱹᱴᱤ ᱫᱷᱟᱹᱵᱤᱡ ᱵᱚᱱ ᱤᱫᱤ ᱦᱚᱴᱚ ᱠᱟᱜᱼᱟ᱾ ᱦᱮᱸ᱾ ᱟᱫᱚ ᱦᱟᱸᱜ ᱛᱟᱦᱞᱮ ᱡᱚᱛᱚ ᱠᱚ ᱡᱩᱨᱤ ᱡᱚᱛᱟᱭᱮᱱᱟ᱾ ᱦᱮᱸ᱾ ᱟᱫᱚ ᱡᱚᱛᱚ ᱡᱚᱠᱷᱚᱱ ᱠᱚ ᱡᱩᱨᱤ ᱡᱚᱛᱟᱭᱮᱱᱟ, ᱛᱟᱦᱞᱮ ᱵᱟᱹᱠᱤ ᱠᱤᱱ ᱛᱟᱦᱮᱸᱭᱮᱱᱟ ᱚᱠᱚᱭ? ᱛᱷᱚᱨᱠᱚ ᱟᱨ ᱥᱚᱞᱢᱟ᱾ ᱛᱷᱚᱨᱠᱚ ᱟᱨ ᱥᱚᱞᱢᱟ᱾ ᱫᱮᱞᱟ ᱵᱚᱱ ᱱᱤᱛᱚᱜ ᱫᱚ ᱫᱷᱟᱹᱨᱛᱤ ᱥᱤᱨᱡᱚᱱ, ᱢᱟᱹᱱᱢᱤ ᱥᱤᱨᱡᱚᱱ ᱫᱚ ᱦᱟᱸᱜ ᱱᱚᱰᱮ ᱜᱮᱵᱚᱱ ᱵᱟᱹᱜᱤᱭᱟᱜᱼᱟ᱾ ᱮᱱᱮᱡ ᱫᱚ ᱱᱚᱣᱟ ᱫᱚ ᱟᱹᱰᱤ ᱢᱟᱨᱟᱝᱟ᱾ ᱱᱤᱛᱚᱜ ᱫᱚ ᱫᱮᱞᱟ ᱵᱷᱟᱸᱰᱟᱱ ᱵᱤᱱᱛᱤ ᱥᱮᱫ ᱵᱚᱱ ᱪᱟᱞᱟᱣ ᱞᱮᱱ ᱜᱮ᱾ ᱚᱠᱚᱭ ᱦᱟᱸᱥᱫᱟ ᱵᱟᱠᱷᱳᱞ ᱨᱤᱱᱤᱡ ᱟᱭᱳ ᱦᱚᱲ ᱛᱮᱦᱮᱧ ᱟᱵᱚ ᱛᱟᱞᱟ ᱠᱷᱚᱱ ᱵᱟᱹᱱᱩᱜ ᱟᱠᱟᱫᱮᱭᱟ, ᱵᱚᱸᱜᱟ ᱫᱤᱥᱚᱢᱮ ᱪᱟᱞᱟᱣ ᱟᱠᱟᱱᱟ᱾ ᱥᱩᱠ ᱛᱮ ᱥᱟᱶᱛᱮ ᱛᱟᱦᱮᱱ ᱢᱟᱭ, ᱡᱤᱣᱤ ᱡᱟᱹᱛᱤ ᱱᱟᱯᱟᱭ ᱛᱟᱦᱮᱱ ᱛᱟᱭ ᱢᱟ᱾ ᱫᱚᱥᱟᱨ ᱡᱚᱱᱚᱢ ᱨᱮ ᱦᱟᱸᱥᱫᱟ ᱚᱲᱟᱜ ᱨᱮᱜᱮ ᱡᱮᱢᱚᱱ ᱡᱚᱱᱚᱢᱮ ᱧᱟᱢ ᱢᱟ, ᱦᱟᱸᱥᱫᱟ ᱚᱲᱟᱜ ᱨᱮᱜᱮ ᱡᱚᱱᱚᱢᱮ ᱧᱟᱢ ᱢᱟ, ᱦᱟᱸᱥᱫᱟ ᱚᱲᱟᱜ ᱨᱮᱜᱮ ᱡᱚᱱᱚᱢᱮ ᱧᱟᱢ ᱢᱟ᱾ ᱱᱤᱛᱚᱜ ᱫᱚ ᱫᱮᱞᱟ ᱵᱷᱟᱸᱰᱟᱱ ᱵᱤᱱᱛᱤ ᱥᱮᱫ ᱵᱚᱱ ᱪᱟᱞᱟᱜᱼᱟ, ᱵᱷᱟᱸᱰᱟᱱ ᱵᱤᱱᱛᱤ ᱥᱮᱫ ᱵᱚᱱ ᱪᱟᱞᱟᱜᱼᱟ᱾ ᱦᱮᱞᱳ, ᱱᱚᱣᱟ ᱵᱷᱟᱸᱰᱟᱱ ᱵᱤᱱᱛᱤ ᱮᱛᱚᱦᱚᱵ ᱞᱟᱦᱟ ᱨᱮ ᱢᱤᱫᱴᱮᱱ ᱩᱪᱷᱟᱹᱱ᱾ ᱱᱚᱣᱟ ᱫᱚ ᱟᱞᱮ ᱯᱟᱥᱴᱟ ᱫᱚ ᱵᱟᱝ, ᱡᱟᱦᱟᱸᱭ ᱦᱚᱦᱚ ᱛᱮ ᱟᱞᱮ ᱱᱚᱰᱮ ᱞᱮ ᱥᱮᱴᱮᱨ ᱟᱠᱟᱫ, ᱢᱮᱱᱮᱫ ᱫᱚ ᱥᱚᱝᱠᱚᱨ ᱦᱟᱸᱥᱫᱟ ᱵᱟᱹᱵᱩᱣᱟᱜ ᱱᱮᱣᱛᱟ ᱛᱮ, ᱩᱱᱤᱭᱟᱜ ᱱᱮᱦᱚᱨ ᱛᱮ ᱛᱮᱦᱮᱧ ᱥᱚᱞᱟᱜᱟᱲᱤᱭᱟᱹ ᱟᱹᱛᱩ ᱨᱤᱱ ᱡᱟᱦᱟᱸᱭ ᱠᱚ ᱡᱩᱫᱤ ᱱᱚᱣᱟ ᱟᱲᱟᱝ ᱛᱟᱠᱮᱨ ᱟᱯᱮ ᱠᱟᱱ ᱠᱷᱟᱱ, ᱫᱟᱭᱟ ᱠᱟᱛᱮ ᱯᱮ ᱦᱤᱡᱩᱜᱼᱟ, ᱵᱷᱟᱸᱰᱟᱱ ᱵᱤᱱᱛᱤ ᱯᱮ ᱟᱸᱡᱚᱢ ᱥᱟᱸᱜᱮᱭᱟ᱾ ᱥᱟᱶᱛᱮ ᱡᱟᱦᱟᱸᱭ ᱯᱮᱲᱟ ᱯᱟᱹᱲᱦᱟᱹ ᱠᱷᱚᱱ ᱵᱚᱱ ᱦᱮᱡ ᱟᱠᱟᱱ ᱫᱚ, ᱵᱤᱨ ᱯᱟᱨᱚᱢ, ᱵᱩᱨᱩ ᱯᱟᱨᱚᱢ, ᱱᱟᱹᱭ ᱯᱟᱨᱚᱢ, ᱜᱟᱰᱟ ᱯᱟᱨᱚᱢ ᱠᱷᱚᱱ ᱟᱯᱮ ᱴᱷᱮᱱ ᱱᱮᱦᱚᱨ ᱛᱟᱦᱮᱱ ᱠᱟᱱᱟ, ᱥᱚᱝᱠᱚᱨ ᱵᱟᱹᱵᱩ ᱛᱚᱨᱚᱯ ᱠᱷᱚᱱ ᱟᱯᱮ ᱥᱟᱱᱟᱢ ᱠᱚᱜᱮ ᱦᱮᱡ ᱠᱟᱛᱮ ᱛᱮᱦᱮᱧ ᱥᱚᱝᱠᱚᱨ ᱵᱟᱹᱵᱩ ᱟᱭᱳ ᱵᱚᱸᱜᱟ ᱛᱟᱞᱟ ᱟᱠᱟᱱ, ᱩᱱᱤ ᱡᱟᱦᱟᱸᱛᱮ ᱥᱚᱨᱚᱜᱽ ᱯᱩᱨᱤ ᱨᱮ ᱱᱟᱭᱛᱮ ᱱᱟᱯᱟᱭ ᱛᱮ ᱛᱟᱦᱮᱱ ᱢᱟᱭ, ᱱᱤᱭᱟᱹ ᱜᱮ ᱥᱟᱱᱟᱢ ᱦᱚᱲ ᱵᱚᱱ ᱨᱤᱠᱟᱹᱭᱟ᱾ ᱚᱱᱟᱛᱮ ᱟᱹᱫᱤᱢ ᱠᱷᱮᱨᱣᱟᱞ ᱵᱤᱱᱛᱤ ᱟᱠᱷᱲᱟ ᱯᱟᱦᱴᱟ ᱠᱷᱚᱱ ᱡᱟᱦᱟᱸᱭ ᱠᱚᱵᱚᱱ ᱦᱮᱡ ᱟᱠᱟᱱ, ᱱᱚᱣᱟ ᱵᱷᱟᱸᱰᱟᱱ ᱵᱤᱱᱛᱤ ᱫᱚᱵᱚᱱ ᱟᱸᱡᱚᱢ ᱥᱟᱸᱜᱮᱭᱟ᱾ ᱱᱚᱣᱟ ᱜᱮ ᱛᱟᱦᱮᱱ ᱠᱟᱱᱟ ᱱᱮᱦᱚᱨ᱾ ᱚᱱᱟ ᱞᱟᱦᱟ ᱨᱮ ᱢᱤᱫᱴᱟᱝ ᱩᱪᱷᱟᱹᱱ, ᱟᱹᱫᱤᱢ ᱠᱷᱮᱨᱣᱟᱞ ᱵᱤᱱᱛᱤ ᱟᱠᱷᱲᱟ 1431 ᱥᱟᱞ ᱨᱮ, ᱢᱮᱱᱮᱫ ᱫᱚ ᱱᱮᱥ, ᱢᱚᱬᱮ ᱢᱚᱬᱮ ᱜᱚᱴᱟᱝ ᱵᱤᱱᱛᱤ ᱟᱛᱮ ᱥᱟᱹᱜᱩᱱ ᱯᱟᱹᱣᱲᱤ ᱜᱤᱰᱤᱭᱮᱫᱟᱭ ᱟᱨ ᱫᱤᱥᱚᱢ ᱥᱟᱸᱜᱷᱟᱨ ᱞᱟᱹᱜᱤᱫ ᱮ ᱛᱮᱭᱟᱨ ᱟᱠᱟᱱᱟᱭ᱾ ᱢᱤᱫ, ᱥᱚᱨᱦᱟᱭ ᱵᱤᱱᱛᱤ, ᱫᱚᱥᱟᱨ, ᱠᱟᱨᱟᱢ ᱵᱤᱱᱛᱤ, ᱛᱮᱥᱟᱨ, ᱵᱟᱦᱟ ᱢᱟᱜ ᱢᱚᱬᱮ ᱵᱤᱱᱛᱤ, ᱯᱩᱱ, ᱵᱷᱟᱸᱰᱟᱱ ᱵᱤᱱᱛᱤ, ᱢᱚᱬᱮ, ᱡᱚᱢᱥᱤᱢ ᱵᱤᱱᱛᱤ᱾ ᱢᱟ ᱮᱱᱠᱷᱟᱱ ᱡᱟᱦᱟᱸᱭ ᱠᱚ ᱡᱩᱫᱤ ᱱᱚᱣᱟ ᱛᱚᱞᱟᱥ ᱴᱷᱟᱶ ᱵᱚᱱ ᱦᱟᱛᱟᱣᱟ᱾ ᱯᱨᱳᱜᱨᱟᱢ ᱢᱩᱪᱟᱹᱫ ᱞᱮᱱᱠᱷᱟᱱ ᱟᱞᱮᱭᱟᱜ ᱠᱟᱨᱰ ᱦᱟᱛᱟᱣ ᱨᱮ ᱢᱚᱴᱮ ᱢᱚᱴᱮ ᱟᱞᱚᱵᱚᱱ ᱦᱤᱲᱤᱧ ᱢᱟ᱾ ᱟᱹᱛᱩ ᱫᱮᱵᱚ ᱫᱟᱜ ᱟᱲᱟᱜ, ᱩᱪᱤᱛᱯᱩᱨ, ᱢᱩᱞᱩᱠ ᱥᱟᱵᱚᱱ, ᱡᱮᱞᱟ ᱫᱚ ᱯᱚᱪᱷᱤᱢ ᱢᱮᱫᱤᱱᱤᱯᱩᱨ᱾ ᱠᱟᱨᱰ ᱫᱚ ᱵᱟᱝ ᱦᱟᱛᱟᱣ ᱦᱩᱭᱩᱜ ᱛᱟᱭᱟ᱾ ᱟᱵᱚ ᱱᱩᱭ ᱚᱠᱚᱭ ᱞᱤᱴᱟᱹ ᱵᱟᱹᱵᱩ ᱢᱟᱱᱮ ᱠᱟᱱᱟᱭ ᱫᱚ, ᱞᱤᱴᱟᱹ ᱵᱷᱤᱰᱤᱭᱳ᱾ ᱦᱮᱸ, ᱦᱮᱸ᱾ ᱞᱤᱴᱟᱹ ᱵᱷᱤᱰᱤᱭᱳ᱾ ᱦᱟᱸᱥᱫᱟ ᱯᱩᱨᱩᱫᱷᱩᱞ ᱟᱹᱰᱤ ᱟᱹᱰᱤ ᱥᱟᱯᱳᱨᱴ ᱮᱢ ᱠᱟᱜ ᱞᱮᱭᱟ᱾ ᱛᱮᱦᱮᱧ ᱡᱮᱞᱮᱠᱟ ᱟᱞᱮ ᱟᱹᱫᱤᱢ ᱠᱷᱮᱨᱣᱟᱞ ᱵᱤᱱᱛᱤ ᱟᱠᱷᱲᱟ ᱞᱮ ᱫᱟᱬᱟᱱ ᱠᱟᱱᱟ, ᱱᱚᱣᱟ ᱛᱟᱭᱱᱚᱢ ᱨᱮ ᱥᱩᱨ ᱨᱮ ᱢᱮᱱᱟᱭ ᱛᱮᱫᱚ ᱵᱟᱝ, ᱟᱞᱮ ᱥᱟᱺᱜᱤᱧ ᱠᱷᱚᱱ ᱞᱮ ᱥᱟᱨᱦᱟᱣ ᱠᱟᱫᱮᱭᱟ᱾ ᱥᱚᱝᱠᱚᱨ ᱵᱟᱹᱵᱩᱣᱟᱜ ᱜᱚᱲᱚ ᱥᱚᱯᱚᱦᱚᱫ ᱢᱮᱱᱟᱜ ᱠᱷᱟᱹᱛᱤᱨ ᱢᱮᱱᱮᱫ ᱫᱚ ᱟᱹᱫᱤᱢ ᱠᱷᱮᱨᱣᱟᱞ ᱵᱤᱱᱛᱤ ᱟᱠᱷᱲᱟ ᱪᱟᱪᱚ ᱠᱮᱴᱮᱡ ᱫᱚ ᱞᱟᱹᱭ ᱞᱮᱠᱷᱟᱱ ᱱᱩᱭ ᱜᱮ᱾ 2019 ᱥᱟᱞ ᱨᱮ ᱱᱩᱭᱟᱜ ᱜᱚᱲᱚ ᱥᱚᱯᱚᱦᱚᱫ ᱛᱮᱜᱮ ᱯᱩᱭᱞᱩ ᱯᱨᱳᱜᱨᱟᱢ, ᱥᱴᱮᱡ ᱯᱨᱳᱜᱨᱟᱢ, ᱢᱮᱱᱠᱷᱟᱱ ᱵᱷᱟᱸᱰᱟᱱ ᱵᱤᱱᱛᱤ᱾ ᱟᱫᱚ ᱦᱟᱸᱜ, ᱛᱟᱦᱞᱮ ᱡᱷᱚᱛᱚ ᱜᱮᱠᱚ ᱵᱟᱯᱞᱟ ᱠᱮᱫ ᱠᱚᱣᱟ᱾ ᱡᱷᱚᱛᱚ ᱜᱮᱠᱚ ᱵᱟᱯᱞᱟ ᱠᱮᱫ ᱠᱚ ᱠᱷᱟᱱ, ᱤᱱᱟᱹᱜ ᱛᱮᱜᱮ ᱦᱟᱸᱜ ᱟᱸᱜᱟ ᱢᱟᱨᱥᱟᱞ ᱮᱱᱟ᱾ ᱦᱚᱸ, ᱦᱚᱸ᱾ ᱟᱫᱚ ᱥᱤᱧ ᱵᱮᱲᱟ ᱫᱚ ᱱᱤᱛᱚᱜ ᱚᱠᱟ ᱫᱤᱥᱚᱢ ᱫᱚ ᱥᱤᱧ ᱵᱮᱲᱟ ᱠᱚ ᱤᱛᱩᱫ ᱥᱤᱸᱫᱩᱨ ᱵᱟᱦᱟ ᱥᱟᱦᱟᱜ ᱠᱟᱱᱟ, ᱦᱚᱸ᱾ ᱟᱨ ᱚᱠᱟ ᱫᱤᱥᱚᱢ ᱫᱚ ᱦᱟᱸᱜ ᱢᱟᱱᱮ ᱧᱤᱫᱟᱹ ᱵᱮᱲᱟ ᱨᱮᱜᱮ ᱠᱚ ᱵᱟᱦᱟ ᱥᱟᱦᱟᱜ ᱠᱟᱱᱟ᱾ ᱛᱚᱵᱮ ᱫᱟᱫᱟ ᱵᱷᱟᱹᱭ, ᱦᱮᱸ᱾ ᱡᱟᱦᱟᱸ ᱛᱤᱱ ᱵᱮᱲᱟ ᱜᱮᱠᱚ ᱵᱟᱦᱟ ᱥᱟᱦᱟᱜ ᱠᱟᱱᱟ, ᱤᱧ ᱫᱚ ᱠᱤᱱᱛᱩ ᱱᱟᱦᱟᱜ ᱠᱟᱨ ᱠᱩᱲᱤᱭᱟᱜ ᱢᱤᱫᱴᱟᱝ ᱡᱤᱱᱤᱥ ᱵᱟᱹᱧ ᱠᱩᱥᱤᱭᱟᱜ ᱠᱟᱱᱟ᱾ ᱪᱮᱫ ᱫᱟ? ᱟᱢ ᱫᱚ ᱟᱢ ᱵᱟᱹᱦᱩ ᱛᱟᱞᱟ ᱦᱚᱨᱟ ᱥᱮᱫ ᱮᱢ ᱥᱤᱸᱫᱩᱨ ᱟᱫᱮᱭᱟ᱾ ᱦᱮᱸ᱾ ᱵᱟᱨ ᱫᱤᱱ ᱯᱚᱨᱮ ᱧᱮᱞᱮ ᱢᱮ, ᱦᱟᱸᱰᱮ ᱱᱟᱰᱮ ᱥᱤᱸᱫᱩᱨ ᱠᱟᱱᱟ᱾ ᱪᱮᱫᱟᱜ? ᱦᱟᱸᱰᱮ ᱫᱚ ᱪᱤᱠᱟᱹ ᱠᱟᱱᱟ? ᱢᱟᱱᱮ ᱟᱢ ᱵᱟᱹᱦᱩ ᱠᱚᱪᱮ ᱨᱮ ᱥᱤᱸᱫᱩᱨᱚᱜ ᱠᱟᱱᱟ, ᱢᱟᱱᱮ ᱟᱢ ᱫᱚ ᱠᱚᱪᱟ ᱨᱮ ᱵᱟᱭ ᱮᱢ ᱢᱮᱭᱟ᱾ ᱱᱚᱣᱟ ᱫᱚ ᱵᱩᱡᱷᱟᱹᱣ ᱠᱟᱜ ᱢᱮ ᱫᱟᱫᱟ ᱵᱷᱟᱹᱭ᱾ ᱟᱢ ᱵᱟᱹᱦᱩ ᱫᱚ ᱟᱢ ᱫᱚᱭ